ᱪᱟᱞᱟᱜ ᱛᱟᱵᱚᱱᱟ᱾ ᱪᱟᱞᱟᱣ ᱮᱱ ᱜᱮ, ᱯᱚᱭᱥᱟ ᱨᱩᱣᱟᱹᱲ ᱢᱟ᱾ ᱪᱟᱞᱟᱜ ᱢᱮ᱾ ᱜᱟᱹᱰᱤ ᱫᱚ ᱵᱟᱹᱱᱩᱜᱼᱟ ᱥᱮ? ᱢᱤᱫᱴᱮᱱ ᱜᱤᱫᱽᱨᱟᱹ ᱵᱟᱹᱱᱩᱜ᱾ ᱮᱢᱚᱱ 10 ᱴᱟᱠᱟ ᱨᱮ ᱫᱟᱹᱞ ᱮᱢ ᱟᱹᱜᱩᱭᱟ ᱥᱮ ᱫᱟᱹᱞ? ᱢᱩᱲᱤ ᱢᱤᱫ ᱯᱮᱠᱮᱴ, ᱪᱟᱱᱟᱪᱩᱨ 5 ᱴᱟᱠᱟ ᱟᱨ 10 ᱴᱟᱠᱟ ᱫᱟᱹᱞ᱾ ᱪᱟᱞᱟᱣ᱾ ᱦᱮᱸ, ᱟᱢ ᱫᱚ ᱚᱱᱟ ᱫᱚᱢ ᱦᱟᱛᱟᱣ ᱜᱮᱭᱟ᱾ ᱪᱟᱞᱟᱜ ᱢᱮ ᱫᱚ᱾ ᱤᱧ ᱵᱟᱹᱧ ᱢᱮᱛᱟᱢ ᱠᱟᱱᱟ, ᱱᱟᱢ ᱛᱚ ᱵᱟᱨᱮ ᱵᱟᱨ ᱢᱮᱛᱟᱢ ᱦᱩᱭᱩᱜᱼᱟ᱾ ᱟᱢ ᱚᱱᱟᱛᱮ ᱯᱟᱲᱦᱟᱜ ᱫᱩᱲᱩᱵ ᱤᱧ ᱢᱮᱛᱟᱢᱟ, ᱵᱟᱲᱟᱭ? ᱫᱟᱹᱞ 10 ᱴᱟᱠᱟ, ᱪᱟᱱᱟᱪᱩᱨ ᱢᱤᱫᱴᱮᱡ 5 ᱴᱟᱠᱟ ᱨᱮᱱᱟᱜ, ᱟᱨ ᱠᱷᱟᱹᱡᱟᱹᱲᱤ ᱢᱤᱫᱴᱮᱡ ᱜᱮ᱾ ᱛᱤᱱᱟᱹᱜ ᱨᱮᱱᱟᱜ? ᱠᱷᱟᱹᱡᱟᱹᱲᱤ ᱢᱤᱫ ᱯᱮᱠᱮᱴ 10 ᱴᱟᱠᱟ ᱨᱮᱱᱟᱜ, 10 ᱴᱟᱠᱟ ᱨᱮᱱᱟᱜ ᱫᱚ᱾ ᱯᱚᱭᱥᱟ ᱨᱩᱣᱟᱹᱲ ᱢᱟ, ᱚᱱᱟ ᱛᱮᱠᱚ ᱯᱟᱲᱦᱟᱜᱼᱟ, ᱵᱩᱡᱷᱟᱹᱣ? ᱵᱟᱢ ᱫᱤᱥᱟᱹᱭᱟ ᱚᱱᱟᱛᱮ᱾ ᱪᱮᱫ ᱚᱱᱠᱟᱱ ᱛᱟᱦᱮᱸ ᱫᱚ ᱤᱧ? ᱥᱤᱸᱫᱩ ᱠᱮᱫᱟᱭ᱾ ᱮᱭ᱾ ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱛᱤᱦᱤᱧ ᱫᱚ ᱥᱟᱹᱜᱩᱱ ᱥᱮᱛᱟᱜ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱟᱯᱮ ᱥᱮᱫ ᱫᱟᱜ ᱞᱮᱫ ᱜᱮᱭᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱞᱮ ᱥᱮᱫ ᱡᱟᱹᱥᱛᱤ ᱜᱮ ᱫᱟᱜ ᱠᱮᱫᱟᱭ᱾ ᱛᱤᱦᱤᱧ ᱧᱤᱫᱟᱹ ᱫᱚ ᱟᱹᱰᱤ ᱡᱟᱹᱥᱛᱤ ᱜᱮ ᱫᱟᱜ ᱠᱮᱫᱟᱭ᱾ ᱨᱤᱢᱤᱞ ᱵᱟᱲᱟᱣ ᱟᱠᱟᱫ ᱜᱮ ᱮᱠᱷᱚᱱᱳ, ᱡᱮ ᱮᱠᱷᱚᱱᱳᱭ ᱫᱟᱜᱟᱭ᱾ ᱟᱨ ᱱᱚᱛᱮ ᱟᱹᱰᱤ ᱪᱟ ᱱᱟᱥᱛᱟ ᱯᱮ ᱧᱩ ᱵᱟᱲᱟ ᱠᱮᱫᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱛᱟᱜ ᱥᱮᱛᱟᱜ ᱪᱟ ᱱᱟᱥᱛᱟ ᱞᱮ ᱧᱩᱭᱮᱫᱟ᱾ ᱤᱭᱟᱹ ᱟᱹᱜᱩᱭ ᱢᱮ, ᱥᱴᱮᱱᱰ ᱟᱹᱜᱩᱭ ᱢᱮ᱾ ᱪᱟ ᱫᱚᱞᱤᱧ ᱞᱟᱜᱟᱣ ᱱᱟ, ᱪᱟ ᱫᱩᱲᱩᱵ ᱛᱷᱤᱨ ᱠᱟᱱᱟᱭ, ᱪᱟᱞᱟᱜ ᱢᱮ ᱟᱹᱜᱩᱭ ᱢᱮ ᱟᱫᱚ᱾ ᱦᱮᱸ, ᱦᱮᱸ᱾ ᱟᱨᱮ ᱵᱟᱵᱟ ᱨᱮ᱾ ᱦᱮᱸ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱶᱛᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱥᱤᱧ ᱜᱮ ᱛᱚ ᱩᱱᱤ ᱢᱮᱨᱚᱢ ᱵᱚᱞᱚᱜ ᱠᱟᱱᱟᱭ᱾ राकेश अग्रवाल, हाय, हेलो जी, हाँ, राकेश जी, हेलो, कैसे हो आप? कमेंट में बताइएगा। कैमरा नाइस करो, नाइस। फिलहाल अभी घर के अंदर हूँ ना, इसीलिए नाइस नहीं हो पाएगा, क्योंकि अंदर हूँ और लाइन भी नहीं, करंट भी नहीं, बिजली नहीं है। तो फिलहाल कैमरा थोड़ा सा दिक्कत होगा। तो कैसे हो आप, कमेंट में ज़रूर बताइएगा। ᱪᱚᱴ ᱥᱮᱫ ᱠᱟᱭ ᱠᱷᱟᱹᱞᱤ᱾ ᱡᱷᱤᱡ ᱠᱮᱫᱟᱢ ᱵᱟᱥ, ᱟᱨ ᱵᱟᱭ ᱦᱩᱭᱩᱜᱼᱟ᱾ ᱚᱲᱟᱜ ᱨᱮᱜᱮ ᱛᱟᱦᱮᱱᱟ ᱱᱩᱭ ᱢᱮᱨᱚᱢ᱾ ᱚᱸᱰᱮ ᱦᱚᱸ ᱚᱲᱟᱜ ᱠᱟᱱ ᱜᱮᱭᱟ, ᱱᱚᱸᱰᱮ ᱥᱮ ᱮᱱᱛᱮ ᱦᱚᱸ ᱵᱟᱭ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱧᱮᱞᱚᱜ ᱢᱮ ᱠᱩᱝᱠᱤ᱾ ᱪᱮᱫ ᱵᱟᱛ ᱦᱮ᱾ ᱚᱱᱟᱛᱮᱧ ᱥᱤᱧ ᱠᱟᱜ ᱛᱟᱦᱮᱸ, ᱵᱟᱲᱟᱭ? प्रीतम कुमार, क्या कर रहे हो? फिलहाल अभी तो चाय पी रहा हूँ, आप क्या कर रहे हो? आप कैसे हो प्रीतम कुमार? कमेंट में ज़रूर बताइएगा। प्रीतम कुमार, क्या कर रहे हो? अच्छा, प्रीतम कुमार कमेंट किया है, क्या कर रहे हो बोल रहे। एक ही कमेंट तीन बार कर रहे हो। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱᱟ᱾ प्रीतम कुमार बिहार से, अच्छा, बिहार से लाइव में आने के लिए बहुत बहुत धन्यवाद प्रीतम कुमार जी। और आप कैसे हो, कमेंट में बताइए। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱦᱮᱱᱟᱜ ᱯᱮᱭᱟ᱾ ᱟᱨ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱯᱮ ᱛᱟᱦᱮᱸ ᱠᱟᱱᱟ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱪᱟ ᱱᱟᱥᱛᱟ ᱠᱚ ᱦᱩᱭ ᱵᱟᱲᱟᱭᱮᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱚᱲᱟᱜ ᱵᱷᱤᱛᱨᱤ ᱨᱮ ᱢᱮᱱᱟᱜ ᱟᱠᱟᱫ ᱞᱤᱧ ᱛᱮ ᱛᱷᱚᱲᱟ ᱜᱟᱱ ᱠᱮᱢᱮᱨᱟ ᱛᱷᱚᱲᱟ ᱜᱟᱱ ᱞᱟᱭᱤᱴᱤᱝ ᱯᱨᱚᱵᱞᱮᱢ ᱦᱩᱭᱩᱜ ᱠᱟᱱᱟ᱾ ᱟᱨ ᱟᱯᱮ ᱥᱮᱫ ᱫᱟᱜ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱚ ᱟᱹᱰᱤ ᱡᱟᱹᱥᱛᱤ ᱫᱟᱜ ᱠᱟᱱᱟ, ᱟᱵᱟᱨ ᱪᱟᱵᱟᱜ ᱜᱚᱫ ᱠᱟᱱᱟ᱾ ᱦᱟᱱᱮ᱾ ᱯᱚᱭᱥᱟᱢ ᱠᱩ ᱠᱟᱜᱼᱟ ᱥᱮ ᱟᱢ? ᱤᱧ ᱴᱷᱮᱱ 5 ᱴᱟᱠᱟ᱾ ᱦᱮᱸ, ᱮᱢ ᱵᱟᱲᱟᱭ ᱜᱮ ᱛᱟᱢ ᱴᱷᱮᱱ 5 ᱴᱟᱠᱟ᱾ ᱪᱟᱞᱟᱜ ᱢᱮ, ᱫᱟᱹᱛᱟᱹᱱᱤ ᱜᱚᱫᱚᱜ ᱢᱮ, ᱟᱨ ᱚᱱᱟ 5 ᱴᱟᱠᱟ ᱨᱩᱣᱟᱹᱲ ᱟᱹᱜᱩᱭ ᱢᱮ᱾ ᱟᱨ ᱤᱧ ᱴᱷᱮᱱ 5᱾ ᱤᱧᱤᱧ ᱦᱟᱛᱟᱣᱟ᱾ ᱟᱢᱮᱢ ᱦᱟᱛᱟᱣᱟ? ᱫᱟᱹᱛᱟᱹᱱᱤ ᱢᱮ, ᱠᱟᱛᱷᱟᱢ ᱟᱸᱡᱚᱢᱮᱫ ᱠᱟᱱ ᱜᱮᱭᱟᱢ? ᱟᱫᱚ ᱫᱟᱹᱛᱟᱹᱱᱤ ᱛᱤᱭᱳᱜ᱾ ᱟᱢ ᱜᱚ ᱦᱤᱡᱩᱜ ᱠᱟᱱᱟ, ᱛᱤᱭᱳᱜ ᱢᱟᱭ᱾ ᱠᱟᱛᱷᱟ ᱜᱮ ᱵᱟᱢ ᱟᱸᱡᱚᱢᱮᱫ ᱠᱟᱱ᱾ ᱟᱞᱚᱢ ᱚᱱᱠᱟᱭᱟ᱾ ᱡᱚᱢᱟᱢ ᱛᱚᱵᱮ ᱛᱚ ᱢᱚᱡᱽ ᱮᱢ ᱛᱟᱦᱮᱱᱟ, ᱡᱚᱢ ᱜᱮ ᱛᱚ ᱵᱟᱢ ᱡᱚᱢ᱾ ᱦᱮᱸ᱾ ᱫᱟᱹᱛᱟᱹᱱᱤᱢ ᱛᱤᱭᱳᱜ ᱚᱠᱟᱭᱱᱟᱭ? ᱚᱸᱰᱮ ᱛᱤᱸᱜᱩ ᱠᱟᱱ ᱛᱟᱦᱮᱸᱫ ᱛᱚ, ᱢᱮᱛᱟᱫᱤᱧ ᱫᱟᱹᱛᱟᱹᱱᱤ ᱛᱤᱭᱳᱜ ᱢᱮ ᱦᱟᱸᱜ᱾ ᱟᱨ ᱱᱤᱛ ᱛᱚᱞ ᱦᱚᱴᱚ ᱠᱟᱜ ᱢᱮ, ᱵᱟᱠᱷᱟᱡ ᱵᱟᱝ, ᱵᱟᱨᱮ ᱵᱟᱨ ᱛᱮᱢ ᱞᱟᱜᱟᱭᱟ᱾ ᱮᱭ, ᱪᱟᱵᱤᱢ ᱧᱟᱢ ᱜᱮᱭᱟ ᱵᱟᱝ ᱫᱩᱲᱩᱵ ᱫᱩᱲᱩᱵ ᱛᱮ? ᱛᱚᱞ ᱦᱚᱴᱚ ᱠᱟᱜ ᱢᱮ, ᱛᱚᱞ ᱦᱚᱴᱚ ᱠᱟᱜ ᱢᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱦᱮᱱᱟᱜ ᱯᱮᱭᱟ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱥᱮᱛᱟᱜ ᱥᱮᱛᱟᱜ ᱞᱟᱭᱤᱵᱷ ᱨᱮ ᱦᱮᱡ ᱦᱩᱭ ᱠᱟᱱᱟ ᱛᱮᱦᱮᱧ ᱫᱚ᱾ ᱫᱤᱱ ᱜᱮ ᱥᱮᱛᱟᱜ ᱥᱮᱛᱟᱜ ᱜᱮ ᱦᱤᱡᱩᱜ ᱦᱩᱭᱩᱜᱼᱟ᱾ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱮ ᱵᱟᱵᱟ! ᱡᱟᱸᱜᱟ ᱠᱚ ᱢᱚᱡᱽ ᱛᱮ ᱟᱹᱵᱩᱠᱟ, ᱠᱟᱴᱟ ᱧᱮᱞ ᱛᱟᱢ᱾ ᱱᱚᱸᱰᱮ ᱠᱚ ᱛᱟᱦᱮᱱᱟ ᱵᱟᱝ? ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ᱾ ᱟᱨ ᱥᱮᱛᱟᱜ ᱥᱮᱛᱟᱜ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱤᱧ ᱛᱤᱧ ᱢᱮᱛᱟᱜ ᱢᱮ ᱛᱟᱦᱮᱸ, ᱢᱮᱱᱛᱮ ᱚᱱᱟ ᱚᱸᱰᱮ ᱠᱷᱚᱡ ᱚᱪᱚᱜ ᱢᱮ᱾ ᱚᱸᱰᱮᱢ ᱫᱚᱦᱚᱭᱟ, ᱚᱸᱰᱮᱢ ᱫᱚᱦᱚᱭᱟ, ᱚᱠᱟ ᱚᱱᱛᱮ ᱚᱸᱰᱮᱢ ᱫᱚᱦᱚᱭᱟ, ᱱᱚᱸᱰᱮ᱾ ᱛᱟᱯᱚᱨᱮ ᱛᱚᱵᱮ ᱡᱚᱢ᱾ ᱪᱮᱫ ᱮᱢ ᱫᱚᱦᱚ ᱠᱟᱜᱼᱟ? ᱤᱧ ᱚᱱᱟᱧ ᱡᱚᱴᱮᱫ ᱠᱟᱜ ᱜᱮᱭᱟ᱾ ᱱᱤᱡᱮ ᱫᱚᱦᱚ ᱦᱚᱴᱚ ᱠᱟᱫᱟᱭ, ᱫᱤᱭᱮ ᱛᱤᱧ ᱨᱮᱵᱮᱫ ᱠᱟᱫᱟ᱾ ᱮᱭ, ᱛᱟᱞᱟᱨᱮ ᱨᱟᱴᱟᱝ ᱟᱢ ᱜᱟᱥᱟᱣ ᱛᱟᱢ ᱚᱱᱠᱟ᱾ ᱚᱱᱠᱟ ᱛᱟᱞᱟᱨᱮ, ᱳᱭ, ᱛᱟᱞᱟ ᱨᱮᱭᱟᱜ ᱚᱱᱟ ᱜᱟᱥᱟᱣ ᱱᱚᱝᱠᱟ, ᱱᱚᱝᱠᱟ, ᱱᱚᱝᱠᱟ᱾ ᱦᱳᱭ, ᱚᱱᱠᱟ᱾ ᱛᱟᱞᱟ ᱨᱮᱭᱟᱜ᱾ ᱟᱨ ᱜᱟᱥᱟᱣ ᱫᱟᱭ᱾ ᱠᱚᱢᱮᱱᱴ ᱠᱚᱨ ᱛᱟᱵᱚᱱ ᱯᱮ ᱩᱥᱟᱹᱨᱟ ᱥᱟᱶᱛᱮ, ᱟᱨ ᱪᱮᱫ ᱠᱚᱯᱮ ᱪᱤᱠᱟᱹ ᱵᱟᱲᱟᱭᱮᱫᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱟ ᱱᱟᱥᱛᱟ ᱠᱚᱫᱚ ᱯᱮ ᱧᱩ ᱵᱟᱲᱟ ᱠᱮᱫᱟ ᱥᱮ ᱵᱟᱝ ᱥᱮᱛᱟᱜ ᱥᱮᱛᱟᱜ? ᱫᱟᱹᱛᱟᱹᱱᱤ ᱢᱮ, ᱫᱟᱹᱛᱟᱹᱱᱤ ᱢᱮ, ᱪᱮᱫ ᱮᱢ ᱠᱚᱭᱚᱜ ᱵᱟᱲᱟᱭᱮᱫᱟ? ᱵᱟᱭ ᱧᱮᱞᱚᱜ ᱠᱟᱱᱟ᱾ ᱢᱟᱨᱮ ᱞᱮᱠᱟ ᱢᱚᱡᱽ ᱧᱮᱞᱚᱜ ᱠᱟᱱᱟ᱾ ᱤᱧ ᱦᱚᱸ ᱵᱟᱭ ᱜᱚᱲᱚ ᱠᱮᱫᱟ᱾ ᱮᱭ! ᱢᱚᱡᱽ ᱜᱮ ᱟᱹᱭᱠᱟᱹᱜᱼᱟ ᱡᱷᱟᱞ ᱡᱷᱟᱞ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟᱭ ᱫᱟᱜ ᱠᱮᱫᱟᱭ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱧᱤᱫᱟᱹ ᱵᱮᱲᱟ ᱫᱚ ᱡᱟᱹᱥᱛᱤ ᱜᱮ ᱫᱟᱜ ᱠᱮᱫᱟᱭ, ᱟᱹᱰᱤ ᱡᱳᱨ ᱜᱮ ᱫᱟᱜ ᱠᱮᱫᱟ᱾ ᱟᱨ ᱟᱯᱮ ᱥᱮᱫ ᱪᱮᱫ ᱞᱮᱠᱟᱭ ᱫᱟᱜ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱠᱚᱞ ᱜᱮ ᱩᱛᱩ ᱩᱛᱩ ᱫᱚᱢ ᱨᱟᱯᱟᱜ ᱨᱟᱯᱟᱜᱚᱜ ᱠᱟᱱᱟ᱾ ᱦᱮᱸ? ᱠᱚᱞ ᱜᱮ ᱩᱛᱩ ᱩᱛᱩ ᱫᱚ ᱨᱟᱯᱟᱜ ᱨᱟᱯᱟᱜᱚᱜ ᱠᱟᱱ ᱛᱟᱭᱟ᱾ ᱩᱱᱟᱹᱜ ᱰᱷᱮᱨᱮᱢ ᱜᱷᱟᱥᱟᱣ ᱞᱮᱱᱠᱷᱟᱱ ᱫᱚ ᱵᱟᱭ ᱦᱩᱭᱩᱜᱼᱟ, ᱱᱟᱥᱮ ᱱᱟᱥᱮ ᱜᱷᱟᱥᱟᱣ ᱦᱩᱭᱩᱜᱼᱟ᱾ ᱵᱟᱹᱭ ᱵᱟᱹᱭ ᱛᱮ ᱜᱷᱟᱥᱟᱣ᱾ ᱟᱜᱮ ᱟᱢ ᱯᱷᱟᱸᱠᱚᱜ ᱠᱟᱱ ᱛᱤᱧ ᱛᱟᱦᱮᱸᱫ᱾ ᱟᱫᱚ ᱩᱱᱟᱹᱜ ᱠᱟᱰᱮᱡ ᱨᱮᱢ ᱛᱤᱨᱤᱡ ᱠᱟᱱᱟ, ᱠᱟᱴᱟ ᱵᱟᱝ ᱯᱷᱟᱸᱠᱚᱜ ᱛᱤᱧᱟᱹ᱾ ᱠᱚᱞ ᱜᱮ ᱩᱛᱩ ᱩᱛᱩ ᱨᱟᱯᱟᱜ ᱨᱟᱯᱟᱜᱚᱜ ᱛᱤᱧᱟᱹ᱾ ᱨᱟᱴᱟ ᱯᱷᱟᱸᱠ ᱠᱟᱱᱟ᱾ ᱤᱱᱠᱟ ᱜᱮ ᱦᱮᱱᱟᱜ ᱠᱟᱜ ᱢᱮᱭᱟ ᱠᱤ? ᱚᱱᱠᱟ ᱪᱮᱫ ᱞᱮᱠᱟ ᱫᱟᱹᱛᱟᱹᱱᱤ ᱛᱮ ᱟᱫᱚ ᱨᱟᱴᱟ ᱚᱱᱠᱟ ᱯᱷᱟᱸᱠ ᱯᱷᱟᱸᱠ ᱛᱮᱜᱮ ᱫᱟᱹᱛᱟᱹᱱᱤ᱾ ᱫᱟᱹᱛᱟᱹᱱᱤ ᱨᱟᱴᱟ ᱯᱷᱟᱸᱠᱚᱜ ᱠᱟᱱ ᱛᱮ ᱠᱚᱞ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱟᱯᱮ ᱥᱮᱫ ᱫᱟᱜ ᱠᱮᱫ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱡᱟᱹᱥᱛᱤ ᱜᱮ ᱫᱟᱜ ᱠᱮᱫᱟᱭ, ᱛᱤᱦᱤᱧ ᱮ ᱨᱤᱢᱤᱞ ᱠᱟᱫᱟᱭ, ᱦᱩᱲᱩ ᱦᱚᱸ ᱢᱚᱡᱽ ᱛᱮ ᱵᱟᱭ ᱨᱚᱦᱚᱲ ᱦᱚᱪᱚ ᱟᱠᱟᱫ ᱛᱟᱹᱞᱤᱧᱟ᱾ ᱟᱨ ᱟᱹᱰᱤ ᱡᱳᱨ ᱜᱮ ᱫᱟᱜ ᱫᱟᱭ, ᱢᱚᱱᱮ ᱦᱚᱭ ᱦᱩᱲᱩ ᱞᱚᱦᱚᱫ ᱮᱱ ᱛᱟᱹᱞᱤᱧᱟ, ᱪᱤᱠᱟᱹᱭᱮᱱ ᱛᱟᱹᱞᱤᱧᱟ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱪᱷᱟᱛ ᱨᱮᱦᱚᱸ ᱞᱤᱧ ᱫᱮᱡᱚᱜᱼᱟ, ᱫᱤᱭᱮ ᱧᱮᱞ ᱟᱹᱜᱩ ᱦᱩᱭᱩᱜᱼᱟ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ ᱦᱮᱡ ᱜᱚᱫ ᱛᱟᱵᱚᱱ ᱯᱮ᱾ ᱥᱮᱛᱟᱜ ᱥᱮᱛᱟᱜ ᱛᱤᱦᱤᱧ ᱫᱚ ᱞᱟᱭᱤᱵᱷ ᱨᱮ ᱦᱮᱡ ᱦᱩᱭ ᱠᱟᱱᱟ᱾ ᱚᱠᱟ ᱥᱮᱫ ᱠᱟᱱᱟ ᱜᱤᱫᱽᱨᱟᱹ, ᱚᱠᱟ ᱥᱮᱫ ᱠᱟᱱᱟ? ᱪᱮᱫ ᱴᱷᱮᱢᱟ ᱠᱟᱱᱟ ᱫᱚ? ᱠᱚᱝᱠᱟ ᱴᱷᱮᱢᱟ᱾ ᱤᱥᱟ ᱴᱷᱮᱢᱟ ᱠᱟᱱᱟ᱾ ᱜᱤᱫᱽᱨᱟᱹ ᱥᱤ ᱦᱚᱪᱚ ᱠᱚ ᱠᱟᱹᱫᱤᱧᱟ, ᱡᱷᱟᱲᱮ ᱵᱟᱵᱟ ᱟᱹᱫᱤᱧ ᱠᱟᱱᱟ᱾ ᱠᱟᱴᱟ ᱠᱚ ᱡᱟᱸᱜᱟ ᱡᱚᱛᱚ ᱜᱮ ᱡᱟᱸᱜᱟ ᱞᱚᱥᱚᱫ ᱧᱮᱞ ᱛᱟᱢ, ᱛᱟᱭᱚᱢ ᱥᱮᱫ ᱧᱮᱞ ᱛᱟᱢ᱾ ᱢᱚᱡᱽ ᱛᱮ ᱫᱚᱢ ᱚᱱᱟ ᱞᱟᱹᱭ ᱫᱟᱢ ᱚᱨ ᱫᱟ᱾ ᱚᱱᱟ ᱜᱟᱢᱪᱷᱟ ᱛᱮ ᱢᱚᱡᱽ ᱛᱮ ᱫᱚᱢ ᱜᱟᱢᱪᱷᱟ ᱛᱮ᱾ ᱜᱟᱢᱪᱷᱟ ᱛᱮ ᱢᱚᱡᱽ ᱛᱮ ᱡᱩᱛᱚᱜ ᱢᱮ᱾ ᱛᱟᱦᱞᱮ ᱫᱟᱠᱟ ᱫᱚ ᱵᱟᱢ ᱡᱚᱢ ᱞᱮᱫᱟ? ᱟᱵᱟᱨ ᱛᱤᱱᱟᱹᱜ ᱮᱢ ᱡᱚᱢᱟ ᱛᱟᱦᱞᱮ? ᱵᱷᱚᱡᱽ ᱫᱟᱠᱟ? ᱡᱚᱢ ᱠᱤᱧ, ᱟᱵᱟᱨ ᱛᱤᱱᱟᱹᱜ ᱤᱧ ᱡᱚᱢᱟ? ᱵᱟ, ᱡᱚᱢ ᱪᱟᱵᱟ ᱫᱚ ᱥᱩᱠᱨᱤ ᱤᱛᱟᱹ ᱫᱟᱠᱟ ᱡᱚᱢ ᱠᱮᱫᱟ᱾ ᱟᱨ ᱡᱚᱢ ᱪᱟᱵᱟ ᱠᱮᱫᱟ? ᱠᱟᱹᱴᱤᱡ ᱪᱩᱞᱩᱝ ᱤᱧ ᱫᱟᱠᱟ ᱫᱚ ᱵᱟᱭ ᱡᱚᱢ ᱪᱟᱵᱟ ᱞᱮᱫᱟ, ᱡᱚᱢ ᱪᱟᱵᱟ ᱩᱛᱟᱹᱨ ᱠᱟᱜ ᱢᱮ᱾ ᱠᱟᱹᱴᱤᱡ ᱪᱩᱞᱩᱝ ᱤᱧ ᱦᱟᱛᱟᱣ ᱠᱟᱫᱟ, ᱫᱟᱠᱟ ᱮᱱᱮᱧ ᱡᱚᱢ ᱠᱮᱫᱟ᱾ ᱟᱯᱮ ᱟᱹᱰᱤ ᱛᱟᱺᱜᱤ ᱛᱟᱺᱜᱤ ᱠᱟᱜ ᱯᱮ, ᱟᱯᱮ ᱦᱤᱡᱩᱜ ᱠᱟᱱᱟ ᱡᱮ ᱛᱟᱦᱞᱮ ᱫᱟᱠᱟ ᱟᱞᱮ ᱛᱟᱲᱟᱢ ᱟᱹᱜᱩᱭ ᱫᱟᱞᱮ ᱥᱩᱠᱨᱤ ᱨᱮᱱᱟᱜ ᱴᱷᱤᱠ ᱥᱮᱱ ᱛᱮᱜᱮ ᱤᱭᱟᱹ ᱞᱮ ᱦᱤᱡᱩᱜ ᱠᱟᱱ ᱛᱟᱦᱮᱸᱜᱼᱟ᱾ ᱛᱟᱲᱟᱢ ᱟᱹᱜᱩᱭᱟᱞᱮ, ᱛᱟᱲᱟᱢ ᱟᱹᱜᱩᱭᱮᱫᱟ ᱦᱟᱸᱜ, ᱵᱟᱹᱭ ᱵᱟᱹᱭ ᱛᱮ ᱛᱟᱲᱟᱢ ᱟᱹᱜᱩᱭᱟ᱾ ᱱᱩᱠᱩ ᱢᱟ ᱵᱚᱭ ᱢᱟ ᱟᱞᱮ ᱥᱚᱡᱷᱮ ᱛᱮᱞᱮ ᱡᱳᱨᱮ ᱛᱟᱦᱞᱮ ᱚᱠᱟᱨ ᱵᱟᱢ ᱟᱹᱜᱩ ᱞᱮᱫ ᱟᱢ ᱞᱟᱦᱟ? ᱱᱩᱭ ᱟᱴᱷᱮᱱ ᱛᱮ ᱪᱮᱞᱟᱝ ᱥᱟᱵ ᱫᱤ ᱢᱮ, ᱤᱧ ᱢᱩᱸᱰᱨᱤ ᱦᱚᱰᱜᱚᱨ ᱠᱟᱫᱮᱭᱟ᱾ ᱵᱤᱡᱚᱭ, ᱵᱤᱡᱚᱭ ᱠᱟᱱᱟᱭ᱾ ᱵᱤᱡᱚᱭ ᱠᱟᱱᱟᱭ᱾ ᱵᱤᱡᱚᱭ᱾ ᱵᱤᱡᱚᱭ ᱢᱩᱨᱢᱩ ᱠᱚᱢᱮᱱᱴ ᱠᱟᱱ ᱛᱟᱵᱚᱱᱟᱭ, "ᱜᱩᱰ ᱢᱚᱨᱱᱤᱝ ᱢᱟᱨᱟᱝ ᱦᱤᱞᱤ᱾" ᱦᱮᱸ, ᱜᱩᱰ ᱢᱚᱨᱱᱤᱝ᱾ ᱦᱮᱸ, ᱜᱩᱰ ᱢᱚᱨᱱᱤᱝ᱾ ᱪᱮᱫ ᱞᱮᱠᱟ ᱦᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱦᱮᱸ, ᱧᱩᱭ ᱵᱮᱱ᱾ ᱟᱢ ᱧᱩ ᱪᱟᱵᱟᱭ ᱢᱮ ᱢᱟ, ᱡᱚᱛᱚ ᱧᱩ ᱪᱟᱵᱟᱭ ᱢᱮ᱾ ᱮᱠᱞᱟ ᱪᱮᱪᱟ ᱱᱩᱭ᱾ ᱮᱱᱟᱱ ᱫᱟᱹᱲ ᱵᱟᱲᱟᱭ ᱢᱮ, ᱮᱱᱟᱱ ᱠᱚ ᱦᱚᱦᱚᱣᱟᱭ ᱠᱟᱱᱟ, ᱛᱚᱠᱷᱚᱱ ᱠᱷᱚᱱ ᱵᱟᱭ ᱟᱸᱡᱚᱢ ᱮᱫᱟ᱾ ᱪᱮᱫ ᱮᱢ ᱪᱤᱠᱟᱹᱭᱮᱫ ᱠᱟᱱ ᱛᱟᱵᱚᱱᱟ ᱛᱮᱦᱮᱧ ᱥᱮᱛᱟᱜ ᱥᱮᱛᱟᱜ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱞᱮᱠᱟᱭ ᱫᱟᱜ ᱠᱮᱫᱟᱭ ᱟᱯᱮ ᱥᱮᱫ? ᱠᱚᱢᱮᱱᱴ ᱨᱮ ᱞᱟᱹᱭ ᱢᱮ᱾ ᱟᱞᱮ ᱥᱮᱫ ᱫᱚ ᱡᱟᱹᱥᱛᱤ ᱜᱮ ᱫᱟᱜ ᱠᱮᱫᱟᱭ᱾ ᱚᱠᱟᱴᱟᱜ ᱠᱷᱟᱹᱡᱟᱹᱲᱤ? ᱥᱤᱵᱟᱢ ᱫᱚ ᱚᱠᱟᱴᱟᱜ ᱠᱷᱟᱹᱡᱟᱹᱲᱤ? ᱤᱧᱟᱹᱜ ᱵᱚᱦᱚᱜ ᱨᱮ ᱦᱮᱱᱟᱜ ᱚᱱᱟᱴᱟᱜ ᱠᱷᱟᱹᱡᱟᱹᱲᱤ᱾ ᱦᱟᱱᱟ ᱟᱵᱟᱨ ᱱᱤᱭᱟᱹ ᱟᱲᱟᱜ ᱛᱤᱧᱟ᱾ ᱛᱤᱱᱟᱹᱜ ᱠᱷᱟᱹᱡᱟᱹᱲᱤ ᱦᱮᱱᱟᱜ ᱛᱟᱢᱟ, ᱚᱠᱚᱨ? ᱳᱭ, ᱳᱭ᱾ ᱚᱱᱟ ᱠᱷᱟᱹᱡᱟᱹᱲᱤ ᱠᱟᱱᱟ? ᱛᱟᱦᱞᱮ ᱚᱠᱟᱴᱟᱜ ᱠᱟᱱᱟ? ᱵᱤᱡᱚᱭ ᱫᱚ ᱵᱟᱝ, ᱥᱩᱡᱚᱭ ᱠᱟᱱᱟ᱾ ᱵᱤᱡᱚᱭ ᱢᱩᱨᱢᱩ ᱠᱚᱢᱮᱱᱴ ᱠᱟᱱ ᱫᱚ, "ᱤᱧ ᱫᱚ ᱢᱚᱡᱽ ᱜᱮ, ᱟᱵᱮᱱ ᱜᱮ ᱞᱟᱹᱭ ᱵᱮᱱ?" ᱟᱹᱞᱤᱧ ᱦᱚᱸ ᱱᱟᱯᱟᱭ ᱜᱮ ᱢᱮᱱᱟᱜ᱾ ᱟᱹᱞᱤᱧ ᱫᱚ ᱱᱟᱯᱟᱭ ᱜᱮ ᱦᱮᱱᱟᱜ ᱟᱠᱟᱫ ᱞᱤᱧᱟ᱾ ᱟᱨ ᱪᱮᱫ ᱞᱮᱠᱟ ᱟᱯᱮ ᱥᱮᱫ ᱫᱟᱜ ᱠᱮᱫᱟᱭ? ᱠᱚᱢᱮᱱᱴ ᱨᱮ ᱞᱟᱹᱭ ᱢᱮ᱾ ᱟᱞᱮ ᱥᱮᱫ ᱫᱚ ᱡᱟᱹᱥᱛᱤ ᱜᱮ ᱫᱟᱜ ᱠᱮᱫᱟᱭ᱾ ᱟᱞᱮ ᱥᱮᱫ ᱫᱚ ᱛᱤᱦᱤᱧ ᱫᱚ ᱧᱤᱫᱟᱹ ᱵᱮᱲᱟ ᱫᱚ ᱟᱹᱰᱤ ᱡᱳᱨ ᱜᱮ ᱫᱟᱜ ᱠᱮᱫᱟᱭ᱾ ᱛᱤᱦᱤᱧ ᱧᱤᱫᱟᱹ ᱟᱹᱰᱤ ᱡᱷᱚᱢᱚᱨ ᱮ ᱫᱟᱜ ᱠᱮᱫᱟᱭ᱾ ᱟᱨ ᱚᱱᱮ ᱦᱩᱲᱩ ᱞᱤᱧ ᱛᱤᱠᱤ ᱟᱠᱟᱫ ᱛᱟᱦᱮᱸᱭᱟ, ᱪᱷᱟᱫᱽ ᱞᱤᱧ ᱛᱟᱥᱮ ᱟᱠᱟᱫ ᱛᱟᱦᱮᱸᱭᱟ, ᱡᱮ ᱢᱚᱡᱽ ᱛᱮ ᱵᱟᱭ ᱨᱚᱦᱚᱲ ᱦᱚᱪᱚ ᱟᱠᱟᱫ ᱛᱟᱹᱞᱤᱧᱟ᱾ ᱤᱱᱟᱹ ᱞᱚᱦᱚᱫ ᱛᱮ ᱪᱤᱠᱟᱹ ᱠᱮᱫᱟ ᱫᱚ ᱵᱟᱹᱞᱤᱧ ᱫᱟᱲᱮᱭᱟᱜ ᱠᱟᱱᱟ, ᱵᱟᱹᱞᱤᱧ ᱥᱮᱱ ᱠᱟᱱᱟ ᱮᱠᱷᱚᱱ ᱪᱷᱟᱫᱽ ᱛᱮ ᱧᱮᱞ ᱦᱚᱸ᱾ ᱟᱨ ᱞᱚᱦᱚᱫ ᱮᱱ ᱛᱟᱹᱞᱤᱧᱟ, ᱪᱤᱠᱟᱹᱭᱮᱱ ᱛᱟᱹᱞᱤᱧᱟ᱾ ᱟᱨ ᱟᱹᱰᱤ ᱡᱳᱨ ᱜᱮ ᱦᱚᱭᱮᱫ ᱠᱟᱱ ᱛᱟᱦᱮᱸᱜᱼᱟᱭ᱾ ᱟᱨ ᱟᱯᱮ ᱥᱮᱫ ᱫᱟᱜ ᱞᱮᱫ ᱜᱮ ᱥᱮ ᱵᱟᱝ? ᱠᱚᱢᱮᱱᱴ ᱨᱮ ᱞᱟᱹᱭ ᱢᱮ᱾ ᱤᱧ ᱦᱚᱸ ᱫᱚᱠᱟᱱ ᱥᱟᱱᱟᱧᱟ ᱵᱟᱝ? ᱟᱢ ᱛᱚᱨᱟ ᱡᱚᱢ ᱢᱮ᱾ ᱟᱢ ᱛᱚᱨᱟ ᱡᱚᱢ ᱢᱮ, ᱟᱢ ᱦᱚᱸ ᱪᱟᱞ᱾ ᱵᱟᱨᱦᱮ ᱨᱮ ᱤᱫᱤ ᱢᱮ, ᱟᱢ ᱵᱟᱨᱦᱮ ᱨᱮ᱾ ᱵᱟᱨᱦᱮ ᱫᱚ ᱵᱟᱝᱟ, ᱛᱟᱭᱱᱚᱢ᱾ ᱦᱳᱭ, ᱱᱚᱰᱮ ᱜᱮ᱾ ᱟᱫᱚ ᱵᱟᱝ ᱥᱮ, ᱟᱨ ᱩᱭᱩᱝ ᱠᱟᱫᱟᱭ ᱱᱟ᱾ ᱦᱮᱭ! ᱵᱟᱢ ᱡᱚᱢ? ᱟᱞᱮ ᱪᱮᱫ ᱞᱮ ᱤᱥᱤᱱ ᱠᱟᱱ ᱡᱚᱢ ᱛᱟᱞᱮ ᱠᱷᱟᱡ? ᱪᱟ ᱞᱮ ᱤᱥᱤᱱ ᱠᱟᱱ᱾ ᱞᱟᱹᱭ ᱢᱮ ᱥᱮ ᱵᱟᱵᱟ, ᱚᱠᱟ ᱠᱚᱨᱮ? ᱟᱭᱤᱥᱠᱟᱨ ᱮ ᱡᱚᱢᱟ ᱟᱨ ᱤᱧ ᱫᱚ ᱵᱟᱹᱧ ᱡᱚᱢᱟ᱾ ᱟᱢ ᱫᱚ ᱪᱮᱫ ᱮᱢ ᱮᱢᱟ? ᱟᱢ ᱫᱚ ᱪᱮᱫ ᱮᱢ ᱮᱢᱟ? ᱟᱢ ᱫᱚ ᱥᱮᱛᱟᱜ ᱠᱚ ᱮᱢᱟᱢᱟ᱾ ᱵᱤᱡᱚᱭ ᱢᱩᱨᱢᱩ ᱠᱚᱢᱮᱱᱴ ᱠᱟᱱᱟᱭ, ᱯᱨᱚᱛᱤᱵᱟᱨ ᱨᱮ ᱫᱟᱜ ᱫᱟ, ᱯᱨᱚᱛᱤᱵᱟᱨ᱾ ᱯᱨᱚᱛᱤ ᱯᱟᱛᱟ ᱨᱮ ᱫᱟᱜ ᱫᱟᱜ ᱠᱟᱱᱟ ᱟᱞᱮ ᱥᱮᱫ ᱫᱚ᱾ ᱯᱤᱨᱤᱛ ᱯᱟᱛᱟ ᱨᱮ ᱥᱮ ᱪᱮᱫ? ᱯᱤᱨᱤᱛ ᱯᱟᱛᱟ ᱨᱮ ᱫᱟᱜ ᱟᱞᱮ ᱠᱟᱱᱟ, ᱟᱞᱮ ᱥᱮᱫ ᱫᱚ ᱫᱟᱜ ᱫᱟᱭ᱾ ᱯᱟᱛᱟ ᱨᱮ ᱫᱟᱜ ᱫᱟᱜ ᱠᱟᱱᱟ ᱟᱞᱮ ᱥᱮᱫ ᱫᱚ᱾ ᱟᱪᱪᱷᱟ, ᱢᱟᱱᱮ ᱯᱨᱟᱭ ᱫᱟᱜ ᱤᱫᱤᱭᱮᱫ ᱠᱟᱱᱟ ᱟᱯᱮ ᱥᱮᱫ ᱫᱚ, ᱛᱟᱭ ᱛᱚ? ᱟᱨ ᱟᱞᱮ ᱥᱮᱫ ᱫᱚ ᱩᱱᱟᱹᱜ ᱯᱨᱟᱭ ᱫᱚ ᱵᱟᱝ, ᱱᱚᱜᱼᱚᱭ ᱦᱚᱞᱟ ᱠᱷᱚᱡ ᱜᱮ ᱫᱟᱜ ᱮᱫ ᱠᱟᱱᱟᱭ᱾ ᱦᱚᱞᱟ ᱠᱷᱚᱡ ᱥᱟᱨᱟᱫᱤᱱ ᱫᱟᱜ ᱠᱟᱫᱟᱭ, ᱦᱟᱝ? ᱦᱚᱞᱟ ᱠᱷᱚᱡ ᱟᱞᱮ ᱥᱮᱫ ᱫᱚ ᱥᱟᱨᱟᱫᱤᱱ ᱫᱟᱜ ᱠᱟᱫᱟᱭ᱾ ᱪᱟ ᱧᱩ ᱠᱮ ᱵᱤᱥᱠᱩᱴ ᱫᱮᱱ᱾ ᱫᱟᱫᱟ ᱪᱟ ᱧᱩ ᱦᱚᱪᱚ ᱢᱮ᱾ ᱟᱢ ᱪᱟ ᱦᱮᱱᱟᱜ ᱜᱮᱭᱟ? ᱵᱟᱹᱱᱩᱜᱼᱟ, ᱫᱩᱞ ᱪᱟᱵᱟ ᱫᱩᱞ ᱪᱟᱵᱟ ᱠᱮᱫᱟᱭ, ᱮᱱᱟᱱ ᱨᱮ ᱵᱟᱢ ᱦᱤᱡᱩᱜ ᱠᱟᱱᱟ ᱟᱢ ᱦᱚᱸ᱾ ᱟᱢ ᱵᱤᱥᱠᱩᱴ ᱫᱮᱱ᱾ ᱦᱮᱸ, ᱫᱟᱫᱟᱭ ᱮᱢᱟᱢᱟ᱾ ᱟᱢ ᱫᱟᱫᱟ ᱦᱟᱸᱜ ᱮᱢᱟᱢᱟ᱾ ᱫᱟᱫᱟ ᱠᱟᱹᱴᱤᱡ ᱪᱩᱞᱩᱝ ᱫᱩᱞᱟᱭ ᱢᱮ ᱚᱱᱟ ᱵᱟᱹᱴᱤ ᱠᱚ᱾ ᱪᱮᱫ ᱩᱱᱤ ᱞᱚᱥᱚᱫ ᱠᱚ ᱞᱮᱵᱮᱫ ᱟᱹᱜᱩ ᱠᱟᱜᱼᱟᱭ᱾ ᱟᱞᱚᱢ ᱞᱚᱥᱚᱫ ᱠᱚ ᱞᱮᱵᱮᱫ ᱠᱟᱱᱟ, ᱵᱟᱢ ᱡᱚᱜ ᱞᱮ, ᱚᱸᱰᱮ ᱡᱚᱫᱚᱜ ᱢᱮ, ᱚᱸᱰᱮ ᱡᱚᱫᱚᱜ ᱢᱮ᱾ ᱦᱤᱡᱩᱜ ᱢᱮ ᱫᱟ᱾ ᱚᱸᱰᱮ ᱡᱚᱫᱚᱜ ᱢᱮ, ᱚᱸᱰᱮ ᱡᱚᱫᱚᱜ ᱢᱮ᱾ ᱦᱳᱭ᱾ ᱚᱸᱰᱮ ᱡᱚᱫᱚᱜ ᱢᱮ᱾ ᱢᱚᱡᱽ ᱛᱮ, ᱢᱚᱡᱽ ᱛᱮ, ᱢᱚᱡᱽ ᱛᱮ᱾ ᱯᱨᱚᱫᱤᱯ, ᱠᱮ ᱯᱨᱚᱫᱤᱯ बलमुचू, गुड मॉर्निंग प्रदीप जी, गुड मॉर्निंग, कैसे हो? कमेंट में बताइए। इमोजी, ᱚᱱᱛᱚᱨ ᱤᱢᱳᱡᱤ, ᱰᱟᱱ, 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 ᱰᱟᱱ᱾ ᱯᱚᱭᱥᱟ ᱦᱮᱱᱟᱜ ᱠᱟᱜ ᱛᱟᱢᱟ ᱛᱚ ᱟᱢᱟᱜ? ᱦᱮᱸ, ᱟᱹᱰᱤ ᱜᱤᱫᱽᱨᱟᱹ ᱠᱟᱱᱟ ᱩᱱᱤ᱾ ᱟᱢ ᱦᱟᱛᱟᱣ ᱟᱹᱜᱩᱭᱟ ᱛᱚ ᱯᱚᱭᱥᱟ᱾ ᱨᱟᱜ᱾ ᱜᱮᱸᱡᱮ ᱧᱚᱜ ᱜᱮᱭᱟ ᱩᱱᱤ ᱫᱚ᱾ ᱯᱚᱭᱥᱟ ᱦᱮᱱᱟᱜ ᱛᱟᱢᱟ, ᱡᱚᱢ ᱜᱮ ᱢᱟ ᱵᱟᱢ ᱡᱚᱢᱮᱫ ᱠᱟᱱᱟ, ᱟᱫᱚ ᱛᱟᱦᱞᱮ ᱟᱫᱚ ᱪᱤᱠᱟ ᱟᱫᱚ ᱛᱟᱦᱮᱱᱟ ᱢᱚᱡᱽ? ᱡᱚᱢᱟᱢ ᱛᱚᱵᱮ ᱛᱚ ᱢᱚᱡᱽ ᱮᱢ ᱛᱟᱦᱮᱱᱟ᱾ ᱡᱚᱜ ᱥᱟᱯᱷᱟᱭᱮᱱᱟ᱾ ᱫᱟᱫᱟ ᱴᱷᱮᱱ ᱪᱟᱞᱟᱜ ᱢᱮ ᱫᱚ᱾ ᱵᱤᱡᱚᱭ ᱢᱩᱨᱢᱩ ᱠᱚᱢᱮᱱᱴ ᱠᱟᱱᱟᱭ, ᱛᱚᱵᱮ ᱟᱯᱮ ᱫᱤᱥᱚᱢ ᱫᱚ ᱚᱠᱟᱨᱮ ᱫᱟᱫᱟ ᱟᱨ ᱦᱤᱞᱤ? ᱟᱞᱮ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ᱾ ᱟᱨ ᱟᱢ ᱫᱚ ᱚᱠᱟ ᱠᱷᱚᱱ ᱠᱚᱢᱮᱱᱴ ᱠᱟᱱ ᱛᱟᱵᱚᱱᱟ, ᱛᱷᱚᱲᱟ ᱜᱟᱱᱮᱢ ᱞᱟᱹᱭ ᱛᱟᱵᱚᱱᱟ ᱵᱤᱡᱚᱭ ᱢᱩᱨᱢᱩ᱾ ᱟᱨ ᱟᱢ ᱞᱮᱠᱟᱜᱮ ᱟᱨ ᱢᱤᱫ ᱦᱚᱲᱮ ᱦᱤᱡᱩᱜᱼᱟ, ᱩᱱᱤᱭᱟᱜ ᱫᱚ ᱧᱩᱛᱩᱢ ᱛᱟᱭ ᱥᱩᱡᱚᱭ ᱢᱩᱨᱢᱩ᱾ ᱟᱨ ᱵᱤᱡᱚᱭ, ᱮᱢᱟᱢᱟᱭ ᱦᱟᱸᱜ, ᱮᱢᱟᱢᱟᱭ ᱦᱟᱸᱜ, ᱟᱹᱱᱤ ᱮᱢᱟᱢᱟᱭ᱾ ᱮᱢᱟᱭ ᱢᱮ, ᱮᱢᱟᱭ, ᱵᱤᱥᱠᱩᱴ ᱮᱢᱟᱭ ᱢᱮ, ᱢᱤᱫᱴᱮᱡ ᱵᱤᱥᱠᱩᱴ ᱮᱢᱟᱭ ᱢᱮ᱾ ᱵᱤᱥᱠᱩᱴ ᱮᱢᱟᱭ ᱢᱤᱫᱴᱮᱡ, ᱛᱟᱦᱞᱮ ᱟᱢ ᱦᱚᱸᱭ ᱮᱢᱟᱢᱟ᱾ ᱟᱢ ᱵᱟᱢ ᱮᱢᱟᱭ ᱠᱟᱱᱟ ᱛᱮᱜᱮ ᱛᱚ, ᱱᱮ ᱵᱤᱥᱠᱩᱴ ᱱᱮ᱾ ᱱᱮ, ᱱᱮ, ᱢᱚᱪᱟ ᱨᱮ ᱟᱡᱚᱣᱟᱭ ᱢᱮ᱾ ᱦᱮᱸ, ᱮᱵᱟᱨ ᱢᱤᱫ ᱫᱷᱟᱣ ᱮᱢᱟᱭ ᱢᱮ ᱟᱢ᱾ ᱟᱢ ᱪᱟ ᱮᱢᱟᱭ ᱢᱮ᱾ ᱚᱸᱰᱮ ᱪᱟᱹᱰᱩᱠ ᱢᱮ, ᱪᱟᱹᱰᱩᱠ ᱢᱮ, ᱪᱟᱹᱰᱩᱠ ᱢᱮ᱾ ᱚᱸᱰᱮ ᱪᱟ ᱮᱢᱟᱭ ᱢᱮ ᱫᱩ᱾ ᱟᱱᱛᱳᱞᱳᱱᱤᱭᱳ ᱥᱮ ᱤᱨᱟᱱᱤᱞᱫᱳ ᱠᱚᱢᱮᱱᱴ ᱠᱟᱱ ᱛᱟᱵᱚᱱᱟ᱾ ᱚᱞᱟ ᱴᱩᱰᱩ ᱵᱮᱱ ᱠᱚᱢᱮᱱᱴ ᱠᱟᱱ ᱛᱟᱵᱚᱱᱟ, ᱵᱟᱡᱮ ᱵᱟᱝ ᱵᱩᱡᱷᱟᱹᱣ ᱞᱮᱱ ᱛᱟᱢᱟ᱾ ᱥᱮᱞᱮᱢ ᱥᱟᱭᱟᱨ, ᱡᱚᱦᱟᱨ, ᱡᱚᱦᱟᱨ ᱥᱟᱦᱤᱭᱟ᱾ ᱡᱚᱦᱟᱨ ᱜᱮ ᱵᱚᱭᱦᱟ, ᱡᱚᱦᱟᱨ ᱜᱮ᱾ ᱪᱮᱫ ᱞᱮᱠᱟ ᱢᱮᱱᱟᱜ ᱠᱟᱜ ᱢᱮ? ᱠᱚᱢᱮᱱᱴ ᱨᱮ ᱞᱟᱹᱭ ᱜᱚᱫ ᱢᱮ, ᱟᱨ ᱥᱟᱶᱛᱮ ᱥᱟᱹᱜᱩᱱ ᱥᱮᱛᱟᱜ᱾ सेलेम साहब, कहाँ से हैं आप? हम लोग वेस्ट बंगाल से हैं सेलेम जी, और आप कहाँ से कमेंट किया हो और आप कैसे हो, कमेंट में ज़रूर बताइएगा। और हिंदी में कमेंट कीजिए, ᱱᱟᱦᱞᱮ ᱥᱟᱱᱛᱟᱞᱤ ᱢᱮ᱾ ᱵᱤᱡᱚᱭ ᱢᱩᱨᱢᱩ ᱠᱚᱢᱮᱱᱴ ᱠᱟᱱ ᱫᱚ, ᱤᱧ ᱫᱚ ᱩᱛᱛᱚᱨ ᱯᱨᱚᱫᱮᱥ᱾ ᱮᱭ, ᱮᱭ! ᱢᱚᱡᱽ ᱠᱟᱛᱷᱟ ᱜᱮ ᱵᱟᱹᱠᱤᱱ ᱵᱩᱡᱷᱟᱹᱣᱟ ᱱᱩᱠᱤᱱ᱾ ᱟᱪᱪᱷᱟ, ᱵᱤᱡᱚᱭ ᱢᱩᱨᱢᱩ ᱠᱚᱢᱮᱱᱴ ᱮᱫ ᱠᱟᱱᱟᱭ, ᱤᱧ ᱫᱚ ᱩᱛᱛᱚᱨ ᱯᱨᱚᱫᱮᱥ ᱨᱟᱡᱽᱜᱟᱱᱫᱤ᱾ ᱟᱪᱪᱷᱟ, ᱥᱤᱢ ᱫᱚ ᱮᱢᱱᱤ ᱥᱚᱢᱚᱭ ᱫᱚ ᱪᱮᱫ ᱜᱮ ᱵᱟᱹᱠᱤᱱ ᱨᱚᱲᱟ, ᱩᱱᱤ ᱡᱚᱠᱷᱚᱱᱮᱢ ᱵᱮᱱᱟᱣᱟ ᱛᱚᱠᱷᱚᱱ ᱜᱮᱠᱤᱱ ᱪᱮᱪᱟᱜᱼᱟ ᱱᱩᱠᱤᱱ ᱦᱚᱸ᱾ ᱮᱢᱱᱤ ᱥᱚᱢᱚᱭ ᱨᱚᱲ ᱜᱮ ᱵᱟᱢ ᱟᱸᱡᱚᱢ ᱛᱟᱹᱠᱤᱱᱟ᱾ ᱤᱧ ᱫᱚ ᱩᱛᱛᱚᱨ ᱯᱨᱚᱫᱮᱥ ᱠᱷᱚᱱ᱾ ᱟᱪᱪᱷᱟ, ᱵᱤᱡᱚᱭ ᱢᱩᱨᱢᱩ ᱩᱛᱛᱚᱨ ᱯᱨᱚᱫᱮᱥ ᱠᱷᱚᱱ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱥᱮᱞᱮᱢ ᱡᱤ ᱥᱟᱭᱟᱥ ᱥᱤᱢᱵᱮᱡᱟ झारखंड से। Thank you Salem जी, झारखंड से लाइव में आने के लिए। ᱟᱞᱚᱢ ᱚᱱᱠᱟ ᱵᱟᱲᱟᱭᱟ᱾ ᱡᱚᱢ ᱢᱟ ᱵᱟᱭ ᱡᱚᱢᱟ, ᱨᱮᱸᱜᱮᱡ ᱮ ᱫᱤᱭᱮ ᱚᱱᱮ ᱟᱞᱟ ᱪᱟᱞᱟᱣ ᱵᱟᱲᱟᱭᱟᱭ᱾ ᱡᱚᱢᱟᱜ ᱦᱚᱸ ᱵᱟᱭ ᱡᱚᱢᱟ, ᱢᱚᱡᱽ ᱛᱮ ᱡᱚᱢᱟ, ᱚᱱᱟᱛᱮᱧ ᱢᱮᱛᱟᱜ ᱢᱮ ᱛᱟᱦᱮᱸ ᱦᱟᱸᱰᱮ ᱤᱫᱤ ᱢᱮ, ᱵᱟᱵᱮᱱ ᱛᱟᱦᱮᱸ ᱫᱟᱲᱮᱭᱟᱜᱼᱟ ᱢᱤᱫᱴᱷᱮᱡ᱾ ᱟᱢ ᱦᱚᱸ ᱚᱲᱟᱜ ᱛᱮ ᱤᱫᱤ ᱢᱮ, ᱪᱟᱞᱟᱜ ᱢᱮ, ᱚᱲᱟᱜ ᱪᱟᱞᱟᱜ ᱢᱮ᱾ ᱟᱢ ᱦᱚᱸ ᱚᱲᱟᱜ ᱪᱟᱞᱟᱜ ᱢᱮ, ᱟᱢ ᱦᱚᱸ ᱪᱟᱞᱟᱜ ᱢᱮ᱾ ᱵᱤᱡᱚᱭ ᱢᱩᱨᱢᱩ ᱠᱚᱢᱮᱱᱴ ᱠᱟᱱ ᱛᱟᱦᱮᱸ ᱩᱛᱛᱚᱨ ᱫᱤᱱᱟᱡᱽᱯᱩᱨ ᱠᱷᱚᱱ᱾ ᱟᱪᱪᱷᱟ, ᱩᱛᱛᱚᱨ ᱫᱤᱱᱟᱡᱽᱯᱩᱨ ᱠᱷᱚᱱ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ ᱵᱚᱭᱦᱟ᱾ ᱟᱪᱪᱷᱟ, ᱞᱟᱭᱤᱠ ᱰᱟᱱ, ᱥᱮᱞᱮᱢ ᱡᱤ like done, subscribe, thank you. लाइक करने के लिए सैलम जी। रोहित यादव कमेंट ᱠᱟᱱ ᱛᱟᱵᱚᱱᱟ, कैमरा बदल क्या आवाज़ दे रहा है? कैमरा बदवा क्या आवाज़ दे रहा है? रोहित जी, आप, माने समझ में नहीं आया कि आप कहना क्या चाह रहे हो। हमारे साउंड ठीक से नहीं आता है क्या? पता नहीं, अभी फ़िलहाल आज घर पे हूँ, घर पे बैठ के हम लाइव कर रहे हो, तो थोड़ी सी दिक्कत हो सकता है। हरिम, हरिम जी, अरे, ये क्या कमेंट किया है? हरिम जी कमेंट किया है, अस्सलाम वालेकुम। अस्सलाम वालेकुम। वालेकुम सलाम हरिम जी, कैसे हो आप? कमेंट में बताइए, और कहाँ से कमेंट किया है ज़रूर बताइएगा। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱚᱱᱤᱞ ᱥᱚᱨᱢᱟ, अनिल शर्मा कमेंट किया है, बीबी से क्या अनिल शर्मा क्या कमेंट किया था अभी तक किया। हरिम जी कमेंट किया, thank you, same to you Harim जी। और हरिम कमेंट किया है, आपने मेरा सलाम का जवाब दिया, thank you. ये मैं तो कमेंट का रिप्लाई देने की कोशिश कर रहा हूँ ना, इसीलिए मैंने जवाब तो देना पड़ता है सभी को। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱞᱟᱹᱭ ᱛᱟᱵᱚᱱ ᱯᱮ᱾ ᱟᱨ ᱥᱟᱶᱛᱮ ᱥᱟᱹᱜᱩᱱ ᱥᱮᱛᱟᱜ᱾ हरिम जी कमेंट किया है, आप किधर से हो? अच्छा, हम लोग वेस्ट बंगाल से है, और आप कहाँ से कमेंट कर रहे हो, थोड़े से कमेंट में बताइएगा। और कैसे हो आप हरिम जी, कमेंट में ज़रूर बताइएगा। और हिंदी कैसे मैं बोल रहा हूँ, मुझे भी खुद पता नहीं चल रहा है, क्योंकि हम लोग बंगाल से है, इसीलिए थोड़ा सा हिंदी दिक्कत हो रहा है बोलने में। ᱵᱤᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱵᱨᱮᱠᱯᱷᱟᱥᱴ ᱠᱚ ᱦᱩᱭᱱᱟ ᱥᱮ ᱵᱟᱝ? ᱦᱮᱸ, ᱵᱨᱮᱠᱯᱷᱟᱥᱴ ᱫᱚ ᱦᱩᱭ ᱵᱟᱲᱟᱭᱮᱱᱟ, ᱛᱷᱚᱲᱟ ᱛᱷᱚᱲᱤ ᱚᱱᱮ ᱪᱟᱭ ᱱᱟᱥᱛᱟ ᱠᱚ ᱦᱩᱭ ᱵᱟᱲᱟᱭᱮᱱᱟ᱾ ᱟᱨ ᱟᱢᱟᱜ ᱵᱨᱮᱠᱯᱷᱟᱥᱴ ᱦᱩᱭᱱᱟ ᱥᱮ ᱵᱟᱝ, ᱛᱷᱚᱲᱟ ᱜᱟᱱ ᱞᱟᱹᱭ ᱛᱟᱵᱚᱱ ᱢᱮ᱾ ᱟᱞᱮ ᱫᱚ ᱪᱟ ᱠᱚᱫᱚ ᱞᱮ ᱧᱩ ᱵᱟᱲᱟ ᱠᱮᱫᱟᱞᱮ᱾ हरिम जी कमेंट किया है, मैं पाकिस्तान से। अच्छा, मैं भी देख हूँ, मैं भी देख हूँ। Thank you Harim जी, पाकिस्तान से आने के लिए, लाइव में आने के लिए बहुत बहुत धन्यवाद पाकिस्तान, हरिम जी। ᱟᱨ ᱪᱮᱫ ᱤᱧ ᱞᱟᱹᱭᱟ, ᱦᱤᱱᱫᱤ ᱛᱮᱢᱟ ᱠᱷᱟᱹᱞᱤ ᱦᱤᱲᱤᱧ ᱜᱚᱫᱟ ᱢᱤᱫ ᱜᱷᱟᱹᱲᱤ ᱛᱮ᱾ हरिम जी कमेंट किया, मैं भी ठीक हूँ। बहुत बहुत शुक्रिया हरिम जी पाकिस्तान से आने के लिए, और ऐसे ही हमारे साथ बने रहिए और सपोर्ट कीजिए ऐसे ही। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱥᱟᱹᱜᱩᱱ ᱫᱟᱨᱟᱢ᱾ हरिम जी कमेंट किया है, ये आपकी वाइफ है क्यूट से, thank you. पता नहीं ये क्यूट है या, मुझे तो लगा था कि ऐसे क्यूट ही है ऐसे शायद। Thank you. मेरा तारीफ कर रहे या मेरे वाइफ की तारीफ कर रहे, पता नहीं है। ᱛᱚ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ, ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱥᱟᱹᱨᱟ ᱛᱮ ᱞᱟᱭᱤᱠ ᱜᱚᱫ ᱛᱟᱵᱚᱱ ᱯᱮ᱾ आप कैसे बताते हैं यार हिंदी में? ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱥᱟᱱᱟᱢ ᱠᱚᱜᱮ ᱥᱟᱹᱜᱩᱱ ᱥᱮᱛᱟᱜ᱾ हरिम जी कमेंट किया है, माशाल्लाह, माशाल्लाह, आप दोनों ही क्यूट हो। Thank you. इतना तारीफ भी मत कीजिए भैया, पता नहीं कैसे, कौन सा क्यूट। Thank you तारीफ करने के लिए, बहुत बहुत धन्यवाद। ᱡᱚᱢ ᱵᱤᱱᱟᱢ? ᱦᱮᱸ? ᱵᱟᱢ ᱤᱭᱟᱹ ᱠᱟᱱᱟ? ᱦᱚᱞᱟᱱᱟᱜ ᱫᱟᱠᱟ ᱦᱮᱱᱟᱜᱼᱟ, ᱡᱚᱢ ᱢᱮ ᱛᱟᱦᱞᱮ᱾ ᱚᱱᱟ ᱫᱟᱠᱟ, ᱚᱱᱟ ᱦᱟᱹᱠᱩ ᱩᱛᱩ ᱦᱮᱱᱟᱜ ᱛᱟᱢᱟ᱾ ᱜᱤᱰᱤ ᱠᱟᱹᱧ, ᱫᱟᱠᱟ ᱵᱟᱹᱲᱤᱡ ᱮᱱᱟ᱾ ᱫᱟᱠᱟ ᱵᱟᱹᱲᱤᱡ ᱮᱱᱟ᱾ ᱩᱛᱩ ᱦᱮᱱᱟᱜ, ᱦᱟᱹᱠᱩ ᱩᱛᱩ ᱦᱮᱱᱟᱜ ᱠᱟᱫᱟ, ᱪᱟᱞᱟᱜ ᱡᱚᱢ ᱢᱮ᱾ ᱫᱩ, ᱡᱚᱢ ᱢᱮ, ᱛᱚᱵᱮ ᱢᱚᱡᱽ ᱮᱢ ᱛᱟᱦᱮᱱᱟ, ᱵᱟᱢ ᱡᱚᱢ ᱠᱷᱟᱡ ᱢᱚᱡᱽ ᱵᱟᱢ ᱛᱟᱦᱮᱱᱟ᱾ ᱫᱟᱠᱟ ᱤᱥᱤᱱ ᱞᱮᱱ ᱜᱮ ᱛᱟᱨᱯᱚᱨ᱾ ᱚᱱᱟ ᱦᱟᱹᱠᱩ ᱩᱛᱩ ᱦᱮᱱᱟᱜᱼᱟ, ᱟᱞᱚᱢ ᱫᱟᱹᱲ ᱵᱟᱲᱟᱭᱟ, ᱦᱤᱡᱩᱜ ᱟᱢ ᱫᱟᱠᱟᱢ ᱡᱚᱢᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱩᱥᱟᱹᱨᱟ ᱛᱮ ᱠᱚᱢᱮᱱᱴ ᱠᱚᱨᱮ ᱛᱟᱵᱚᱱ ᱯᱮ᱾ हरिम जी कमेंट किया है, सिस्टर, आप अपना हस्बैंड का साथ की लम्हा नहीं, साथ लम्हा नहीं, या क्या बताना चाहे तो थोड़ा सा समझने में दिक्कत हो रहा है। लम्हा नहीं, हस्बैंड का साथ लम्हा नहीं, माने या हस्बैंड का साथ दो या क्या कहना चाहते हैं? सॉरी, आपका कमेंट ठीक से पढ़ नहीं सका। ᱞᱟᱲᱟᱭᱱᱤ ᱠᱤ ᱠᱟᱹᱢᱤ, ᱞᱟᱲᱟᱭᱱᱤ ᱠᱤ ᱠᱟᱹᱢᱤ᱾ सॉरी, आपका कमेंट थोड़ा सा दिक्कत हो रहा है समझने में। तो ऐसे ही कमेंट कीजिए, अच्छा अच्छा सा कमेंट कीजिए। Thank you. ᱟᱨ ᱡᱚᱦᱟᱨ ᱜᱮ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱥᱟᱱᱟᱢ ᱠᱚᱜᱮ ᱥᱟᱹᱜᱩᱱ ᱫᱟᱨᱟᱢ ᱞᱟᱭᱤᱵᱷ ᱨᱮ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱵᱤᱡᱚᱭ ᱢᱩᱨᱢᱩ ᱠᱚᱢᱮᱱᱴ ᱠᱟᱱ ᱛᱟᱵᱚᱱᱟᱭ, ᱟᱹᱰᱤ ᱢᱚᱡᱽ ᱜᱮ ᱵᱮᱱ ᱡᱩᱲᱟᱹᱣ ᱟᱠᱟᱱᱟ ᱫᱟᱫᱟ ᱟᱨ ᱦᱤᱞᱤ᱾ ᱦᱮᱸ᱾ ᱦᱩᱭ ᱫᱟᱲᱮᱭᱟᱜᱼᱟ ᱮᱱᱛᱮᱫ᱾ ᱱᱤᱭᱟᱹ ᱫᱚ ᱟᱹᱞᱤᱧ ᱫᱚ ᱪᱮᱠᱟᱞᱤᱧ ᱞᱟᱹᱭᱟ ᱮᱱᱛᱮᱫ, ᱪᱚᱴ ᱪᱟᱸᱫᱳ ᱚᱱᱠᱟ ᱜᱮ ᱮᱢ ᱠᱟᱜ ᱞᱤᱧᱟᱹ, ᱚᱱᱟᱛᱮ ᱦᱩᱭ ᱠᱟᱱᱟ ᱢᱚᱱᱮ ᱦᱚᱭ ᱡᱩᱨᱤ ᱯᱟᱹᱨᱤ ᱫᱚ᱾ ᱟᱵᱚ ᱫᱚ ᱛᱷᱚᱲᱤ ᱵᱚᱱ ᱵᱟᱰᱟᱭᱟ ᱡᱮ ᱪᱮᱫ ᱞᱮᱠᱟ ᱡᱩᱨᱤ ᱯᱟᱹᱨᱤ, ᱟᱵᱚ ᱛᱮᱫᱚ ᱪᱮᱠᱟ ᱵᱚᱱ ᱦᱩᱭᱩᱜᱼᱟ ᱮᱱᱛᱮᱫ᱾ हरिम जी ने कमेंट किया है, मैं ना भोला भाभी, मैं ना भोला भाभी, आप अपना हस्बैंड पर शक नहीं करना। ओ बाबा, अभी समझ में आया भाई। ऐसे तो कभी नहीं हुआ फिलहाल तो। आपका भाभी जो है ना, वो हिंदी नहीं बोल सकता है, हिंदी उसको समझ में नहीं आता है, बोलना भी नहीं आता है, तो उसको समझ में नहीं आता है। तो जब भी मैं हमारे संताली में उसे बताऊंगी, तभी उसे पता चलेगा। तो ऐसा तो कभी, ऐसा सिचुएशन कभी नहीं हुआ। आशा करता हूँ कि आगे भी ऐसा ना हो, उम्मीद है। ᱟᱨ ᱠᱚᱢᱮᱱᱴ ᱠᱚᱨᱮ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱵᱤᱡᱚᱭ ᱡᱤ, ᱵᱤᱡᱚᱭ ᱢᱩᱨᱢᱩ, ᱟᱢ ᱵᱟᱯᱞᱟ ᱟᱠᱟᱱ ᱛᱟᱵᱚᱱᱟ ᱥᱮ ᱵᱟᱝ? ᱠᱚᱢᱮᱱᱴ ᱠᱚᱨᱮ ᱛᱟᱵᱚᱱ ᱢᱮ᱾ हरीम जी कमेंट किया है, नहीं, नहीं, जैसा मेरा कमेंट है, 76 कर लिए या याद कर लिए। जैसा मेरा कमेंट है, सही कर ही ले, ऐसा ही कुछ कमेंट किया, शायद कुछ समझ में नहीं आया, तो थोड़ा सा आसान में कमेंट कीजिए, तभी समझ में आएगा। सियत है, कुछ नहीं, कुछ नहीं तो नहीं है भाई, आते, लेकिन समझ में आया, थोड़ा थोड़ा समझ में आया कुछ। आपका जो कमेंट, आप जैसे कमेंट कर रहे हैं, ऐसा ही कुछ है शायद। ᱵᱤᱡᱚᱭ ᱢᱩᱨᱢᱩ ᱠᱚᱢᱮᱱᱴ ᱠᱟᱱ ᱛᱟᱦᱮᱸ, ᱤᱧ ᱫᱚ ᱵᱟᱯᱞᱟ ᱜᱮᱭᱟ, ᱵᱟᱯᱞᱟ ᱜᱮᱭᱟ᱾ ᱟᱪᱪᱷᱟ, ᱛᱚ ᱪᱮᱫ ᱞᱮᱠᱟ ᱢᱮᱱᱟᱜ ᱠᱚᱣᱟ ᱵᱟᱹᱦᱩ ᱜᱤᱫᱽᱨᱟᱹ ᱠᱚ, ᱠᱚᱢᱮᱱᱴ ᱞᱟᱹᱭ ᱛᱟᱵᱚᱱ ᱢᱮ᱾ ᱟᱨ ᱪᱮᱫ ᱞᱮᱠᱟ ᱥᱟᱱᱟᱢ ᱠᱚ, ᱟᱨ ᱜᱤᱫᱽᱨᱟᱹ ᱛᱤᱱᱟᱹᱜ ᱛᱟᱢᱟ ᱠᱚ ᱵᱚᱞᱮ? ᱟᱨ ᱚᱲᱟᱜ ᱨᱮ ᱥᱟᱱᱟᱢ ᱠᱚᱜᱮ ᱪᱮᱫ ᱞᱮᱠᱟ ᱢᱮᱱᱟᱜ ᱠᱚᱣᱟ? ᱟᱨᱮᱢ ᱠᱚᱢᱮᱱᱴ ᱠᱮᱭᱟ, आपको नहीं समझ में आएगी, आपको नहीं समझ में आएगी। हो सकता है, क्योंकि हम बंगाल से हूँ और हिंदी इतने अच्छे से नहीं बोल सकता हूँ और समझ में, बोलने में थोड़ा सा दिक्कत होता है। अगर ये ऑडियो में होता तो शायद समझ सकता था, लेकिन ये तो कमेंट करके पढ़ रहा हूँ ना, इसीलिए समझ में थोड़ा सा नहीं आएगा, प्रॉब्लम हो रहा है। अगर आप इसी कमेंट को अगर बंगाली में कर देते तो सब कुछ समझ में आ जाता। Thank you Harim ji, live में आने के लिए। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱥᱟᱶᱛᱮ ᱥᱟᱹᱜᱩᱱ ᱥᱮᱛᱟᱜ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱟᱡ ᱫᱚ ᱵᱚᱞᱮ ᱟᱹᱰᱤ ᱢᱚᱡᱽ ᱮ ᱧᱮᱞᱚᱜ ᱠᱟᱱᱟ ᱢᱤᱫ ᱥᱟᱭᱤᱰ ᱨᱮ ᱵᱚᱞᱮ, ᱟᱡ ᱫᱚ ᱤᱧ ᱠᱷᱟᱡ ᱫᱚ ᱛᱤᱭᱟᱹ ᱫᱤ ᱠᱟᱱᱟ᱾ ᱤᱧ ᱫᱚᱧ ᱜᱮᱫ ᱮᱫᱟ᱾ ᱟᱫᱚ ᱵᱩᱜᱤᱢ ᱜᱮᱫ ᱞᱮ, ᱛᱚ ᱪᱤᱠᱟᱹᱭᱱᱟ ᱫᱚ? क्या इमोजी भेजा है भाई? ᱧᱮᱞᱚᱜ ᱠᱟᱱ ᱜᱮᱭᱟ, ᱧᱮᱞᱚᱜ ᱠᱟᱱ᱾ हरिम जी कमेंट किया है, मैं इधर ही हूँ भी अभी। तो हमेशा बने रहिए हमारे साथ। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱥᱩᱡᱚᱭ ᱢᱩᱨᱢᱩ, ᱪᱟᱞᱟᱣᱮᱱ ᱛᱟᱵᱚᱱᱟᱢ ᱥᱮ ᱪᱮᱫ ᱭᱟ? ᱤᱧ ᱱᱚᱝᱠᱟᱜ ᱠᱟᱱ ᱠᱷᱟᱡ ᱟᱢᱟᱜ ᱪᱷᱚᱵᱤ ᱢᱚᱡᱽ ᱵᱟᱝ ᱧᱮᱞᱚᱜ ᱠᱟᱱᱟ, ᱱᱚᱝᱠᱟᱜ ᱠᱟᱱ ᱠᱷᱟᱡ, ᱚᱱᱠᱟ ᱞᱮᱱ ᱠᱷᱟᱡ ᱢᱚᱡᱽ ᱧᱮᱞᱚᱜ ᱠᱟᱱᱟ᱾ ᱟᱨ ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱞᱟᱭᱤᱴ ᱤᱧ ᱵᱚᱱᱫᱚ ᱞᱮᱜᱟᱭᱟ, ᱪᱮᱫ ᱞᱮᱠᱟ ᱧᱮᱞᱚᱜᱼᱟ? ᱫᱟᱠᱟ ᱤᱥᱤᱱ ᱥᱮ ᱪᱤᱠᱟᱹᱭᱮᱱᱟ? ᱠᱚᱱᱴᱨᱳᱞ ᱪᱟᱹᱞᱩ ᱫᱟᱠᱟᱭᱮᱫᱟ? ᱦᱮᱸ, ᱛᱚᱵᱮ ᱪᱟᱵᱟᱭᱮᱱ ᱥᱮ᱾ ᱢᱤᱫ ᱫᱤᱱ ᱚᱛᱷᱮ ᱪᱤᱠᱟᱹ? ᱚᱱᱟ ᱵᱟᱹᱲᱤᱡ ᱪᱟᱵᱟ᱾ ᱢᱤᱫ ᱫᱤᱱ ᱧᱮᱞᱚᱜ ᱠᱟᱱᱟ᱾ ᱚᱱᱟᱜᱮ ᱧᱮᱞᱚᱜ ᱠᱟᱱᱟ᱾ ᱚᱱᱟ ᱜᱮᱛᱚ ᱵᱷᱟᱜᱮ ᱜᱮᱭᱟ ᱜᱮᱫ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱥᱮᱛᱟᱜ ᱥᱟᱹᱜᱩᱱ᱾ ᱟᱨ ᱠᱚᱢᱮᱱᱴ ᱠᱚ ᱛᱩᱞ ᱯᱮ ᱡᱚᱞᱫᱤ ᱡᱚᱞᱫᱤ᱾ ᱟᱨ ᱤᱧ ᱫᱚ ᱩᱛᱩ ᱛᱮᱭᱟᱜ ᱤᱧ ᱜᱮᱫ ᱠᱮᱫ ᱠᱟᱱ ᱛᱟᱵᱚᱱᱟ, ᱜᱮᱫ ᱥᱟᱹᱛ ᱠᱤᱫᱟᱹᱧ᱾ ᱟᱯᱮ ᱥᱟᱛᱮ ᱜᱚᱞᱯᱷᱚ ᱜᱚᱞᱯᱷᱚ ᱨᱚᱲ ᱨᱚᱲ ᱛᱮᱧ ᱜᱮᱫ ᱥᱟᱹᱛ ᱠᱤᱫᱟᱹᱧ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ हरिम जी कमेंट किया है, क्या बोला भाभी ने? मैंने आपको बताया था ना, उसे हिंदी नहीं आता, जो कुछ भी होता है सब हमारा संताली में बोल सकता है, लेकिन हिंदी में नहीं बोल सकता। ᱵᱟᱝᱞᱟ ᱵᱟᱭ ᱵᱩᱡᱷᱟᱹᱣᱟ᱾ हरिम जी, आपको बंगाली आता है? हरिम जी, कमेंट करके बताइए, आपको बंगाली आता है तो बंगाली में आपसे बात करेंगे। नहीं, तो आपसे बात नहीं हो पाएगी, क्योंकि उसे बंगाली आता है और संताली आता है, इससे अलावा इससे कुछ नहीं, हिंदी नहीं आता है उसको। ᱛᱚ ᱥᱟᱱᱟᱢ ᱠᱚᱜᱮ ᱩᱥᱟᱹᱨᱟ ᱛᱮ ᱠᱚᱢᱮᱱᱴ ᱠᱚᱞ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱚᱞ ᱛᱟᱵᱚᱱ ᱯᱮ᱾ ओ हो, हरिम जी ने कमेंट किया है, ओ ऐसा ही कुछ उसे हिंदी में समझ में नहीं आता है। রোহিত মন্দিরা কমেন্ট করেছে, ও বাবা রে, এ তো পুরো বেঙ্গলি। কি বৌদি তুমি, ও, কি বৌদি তুমি যদি নাইটি পরে রেখেছো ওই গানটির উপরে তুমি কি চান করবা? হ্যাঁ, তো চান তো করে, সে নাইটি পরে হোক, যেটা পরে, সে কাপড় পরেই চান করে। ᱮᱭ, ᱟᱵᱟᱨ ᱞᱚᱥᱚᱫ ᱠᱟᱛᱮᱢ ᱦᱮᱡ ᱮᱱᱟ᱾ ᱡᱚᱫᱚ ᱟᱢ ᱫᱚ, ᱡᱚᱫᱚ ᱢᱮ, ᱡᱚᱫᱚ ᱢᱮ, ᱡᱚᱫᱚ ᱢᱮ᱾ हरीम जी कमेंट किया है, ऐसा ही हंसती रहो, ऐसा ही हंसते रहो और हंसाती रहो सबको हमरा से। Thank you हरीम जी, तो कोशिश करेंगे, आपने जो कहा वो दिल से कोशिश करेंगे। कैसे हो रहे हैं? ᱚᱱᱟᱛᱮᱢ ᱰᱟᱹᱵᱽᱨᱟᱹᱜᱼᱟ᱾ प्रेम किशोर सिंह, हाय, हेलो जी, प्रेम किशोर सिंह, कैसे हो आप? कमेंट में बताइए। और लाइव में आने के लिए बहुत बहुत धन्यवाद। बिंदास दिल, अरे बाप रे, कैसे नाम है भाई? ᱱᱮᱛᱟᱨ ᱫᱚ ᱦᱟᱱᱛᱮ ᱨᱮ ᱜᱤᱰᱤ ᱢᱮ, ᱟᱵᱟᱨ ᱱᱚᱰᱮ ᱜᱤᱰᱤ ᱠᱮᱫᱟ᱾ बिंदास दिल कमेंट किया है, এই তোমার বউ তাকে। বিন্দাস জি, আপনি যে কমেন্ট করেছেন, সেটার উত্তর কিন্তু আমি পাই টু পাই দিতে পারি। এরকমভাবে উল্টো পাল্টা কমেন্ট করবেন না, নাহলে কিন্তু আপনার অ্যাকশন আমি নিতে আমার বেশিক্ষণ লাগবে না টাইম। ঠিক আছে, আপনার কমেন্টে আমি পিন করে রাখলাম, আপনার সঙ্গে পরে দেখে নেব। ঠিক আছে, এরকমভাবে কমেন্ট করবেন না। যেটুকু কমেন্ট করো, ভালোভাবে কমেন্ট করো, নাহলে তোমার আইডি থেকে আমাকে, তোমাকে খুঁজতে আমার বেশিক্ষণ লাগবে না টাইম। 24 ঘন্টার মধ্যে আপনার আইডিটি বার করে দিতে পারি। ᱚᱠᱚᱭᱴᱟᱜ ᱠᱟᱱᱟ? ᱪᱮᱫ ᱞᱮᱠᱟ ᱞᱮ ᱠᱚᱢᱮᱱᱴ ᱠᱟᱫᱟ? ᱩᱱᱤ ᱫᱚ ᱤᱭᱟᱹ ᱠᱟᱱᱟ, ᱵᱟᱝᱜᱟᱞᱤ᱾ রোহিত মন্দিরা কমেন্ট করেছে, কি বুদ্ধি, আজ 12 বাজে তুমি চান করবে, ভিডিও বানাতে পারিস হয়েছে, তুমি নাইটি তো পরে রেখেছো। এই গানটি দুপুরে, এই গানটি দুপুরে পরে। কত বড় কমেন্ট করেছে। হ্যাঁ, অনেকবারই গান, এই নাইটি পরে গান করেছে অনেকবারই, রিলসও বানানো হয়েছে। प्रेम किशोर सिंह कमेंट किया है, कहाँ से लिगत चला रहे हो, लाइट चला रहे हो, कहाँ से लाइट चला रहे हो? भाई, लाइट तो ऊपर है, लाइट इधर उधर कोई किधर भी नहीं है लाइट। भाई, ऊपर है लाइट, तो लाइट उसी का लाइट आ रहा है। हरीम जी कमेंट किया है, आप नाश्ता कर लिया क्या? सुबह तो नाश्ता कर लिया, फिलहाल अभी, क्या कहते हैं उसको, अभी जो कुकिंग हो रहा है, तो अभी खाना बन रहा है, तो खाना बनने के बाद दोपहर को खाएंगे। सुबह जो नाश्ता था, वो नाश्ता कर लिया हम दोनों ने, हम सभी नाश्ता कर लिया है। हरीम जी कमेंट किया है, आप नाश्ता, अच्छा, हरीम जी, आप ना, ओ, एक ही कमेंट दो बार रिपीट हुआ है। ᱟᱭᱢᱟ ᱯᱚᱭᱥᱟ ᱡᱚᱢᱟ ᱠᱟᱱᱟ᱾ ᱚ, ᱟᱭᱢᱟ ᱯᱚᱭᱥᱟ ᱛᱟᱢ᱾ हरीम जी कमेंट किया है, आपका टाइम क्या हुआ होई उधर? हमारा इधर, हमारा टाइम है अभी 7 बज के 44 मिनट है। 7 बज के 44 मिनट। और आपका उधर कितना टाइम हुआ है, आप कमेंट में ज़रूर बताइएगा। 5 ᱴᱟᱠᱟ, 10 ᱴᱟᱠᱟ᱾ अच्छा, हमारा तो इधर सातवाँ ही है, तो 44 मिनट्स का डिफरेंट है हमारे इधर से, तुम्हारा उधर से, आपका जो उधर टाइम का 44 मिनट डिफरेंट है। हरीम जी कमेंट किया है, तो आप नाश्ता का टाइम क्या है? हम तो जब भी सुबह उठते हैं तो जब भी सुबह सुबह जल्दी, जितना जल्दी हो सकते हो नाश्ता हो जाता है। जितना आगे उठ जाते हैं तो पहले नाश्ता करते हैं, बाद में लाइव में आते हैं। नाश्ता पहले करते हैं, बाद में लाइव या जो कुछ भी काम होता है सुबह सुबह उसे पूरा करते हैं। नाश्ता पहले कर लेते हैं। ᱢᱮᱨᱚᱢ ᱪᱤᱠᱟᱹᱜ ᱠᱟᱱᱟ ᱩᱱᱤ ᱢᱮᱨᱚᱢ? हरीम जी कमेंट किया है, अच्छा, अच्छा, thank you. क्योंकि हम भूखा तो नहीं रह सकता ना, कुछ तो खाना चाहिए। ᱟᱢ ᱫᱚ ᱫᱟᱠᱟ ᱨᱮ ᱫᱟᱜ ᱧᱮᱞ ᱢᱮ, ᱫᱟᱠᱟ ᱫᱟᱜ ᱤᱧ ᱫᱩᱞ᱾ ᱫᱟᱜ ᱮᱢ ᱫᱩᱞ ᱫᱟ? ᱪᱮᱫ ᱞᱟᱹᱭ ᱫᱟ ᱩᱱᱤ? ᱦᱤᱸᱥᱤᱡ ᱠᱮᱫᱟ? ᱟᱢ ᱠᱟᱱᱟᱢ? ᱫᱟᱠᱟ ᱥᱮᱫ᱾ ᱫᱟ ᱯᱩᱝᱠᱟ ᱟᱨᱦᱚᱸ ᱠᱩᱥᱤ ᱠᱟᱱᱟᱭ, ᱤᱧ ᱠᱚᱫᱚ ᱤᱥᱤᱫᱟ᱾ ᱱᱚᱝᱠᱟ ᱞᱟᱴᱷᱮ ᱠᱟᱱᱟ, ᱵᱟᱭ ᱤᱡ ᱠᱚ ᱟᱹᱜᱩ ᱠᱟᱜ ᱡᱟᱹᱱᱤᱡ᱾ ᱦᱮᱸ, ᱤᱡ ᱠᱟᱜ ᱜᱮᱭᱟᱹᱧ, ᱠᱮᱨᱮᱞᱮ ᱪᱟᱞᱟᱣ ᱞᱮᱱ᱾ हरीम जी कमेंट किया है, मेरा मजाक कर रहा है क्या? मेरा नहीं तो, आपका तो नहीं, आपका तो नहीं, आपका तो मजाक तो थोड़ी किया है मैं। वो टाइम का मजाक बोल रहा था क्या मैं? आप हरीम जी कमेंट किया, आपका अकाउंट क्या है? यही जो आपके अपने लाइव में देख रहा है ना, यही आईडी है, आपका नहीं है। वो एक लड़का, एक बंदा आया था, तो उसने उल्टा सीधा कमेंट कर रहा था, उसे ही बोल रहा था, आपको थोड़ी बोला था मैंने। आपको नहीं बोला, मैं एक बंदा आया था लाइव में, उसको बोल रहा था। परमेश नायक कमेंट किया है, क्या बाबा रे, क्या कमेंट किया इतना सारा? 13। भैया जी, इसका आंसर तो दो, इसमें से कौन सा बड़ा है भाव तो बोलो। 13 बड़ा है इसमें, इस सवाल का आंसर तो सभी को पता, आशा करते सभी को पता है, 13 बड़ा है। परमेश नायक, परमेश जी, परमेश जी, लाइव में आने के लिए बहुत बहुत धन्यवाद परमेश जी। और हरेन जी कमेंट किया है, नहीं नहीं, अगर पैसा बन जाना हो तो आप बच्चा का लिए तो किसे बचाओ? अगर पैसा बचना हो, पैसा बचना हो तो आप लोग बच्चा का लिए तो किससे बचाओ? समझ में नहीं आया तो हरिन जी, फिर से कमेंट कीजिए। परमेश नायक कमेंट किया है, भैया पहले मेरा आंसर तो दो। 13 बड़ा है परमेश जी, 13, 13। आपने जो 11, 12, 13 किया था ना, उसका आंसर तो 13 ही बड़ा होगा ना, सभी को पता है भाई, 13 बड़ा है। और हरिन जी जो कमेंट किया है, बच्चा क्या बड़ा तो টেক গড এআই, টেক গড এআই কমেন্ট করেছে, क्या तुम्हारा चैनल से पैसा आता है? अभी तक तो नहीं, टेक गॉड जी, टेक गॉड जी, अभी तक नहीं, तो फिलहाल नहीं हुआ है, तो और थोड़ी सपोर्ट की ज़रूरत है, तो हो जाएगा। हरीम जी कमेंट किया है, आपका बच्चा का लिए पैसा बचाते हो, कसम दो, कसम दो, बचना हो तो कसम दो, पैसा बचना हो तो कसम दो। फिलहाल क्या कमेंट किया, थोड़ा सा दिक्कत हो रहा है समझने में। माने बच्चे के लिए पैसा जमा करना है, यही कहना चाहते हो ना? कैसा दो? अब बच्चे के लिए पैसा देना हो तो कैसे दोगे, यही? हरीम जी, और आप फिर से कमेंट कीजिए। आपने जो कमेंट किया था वो क्या था? जो आपने अगर बच्चे को पैसे देना चाहते हो तो कैसे दोगे? परमेश जी नायक कमेंट किया है, इंग्लिश में भैया, हिंदी में बताना, आप भी हंसोगे। तो बताइए ना। टेक गॉड एआई कमेंट किया है, ᱳᱭ, ᱳᱭ, ᱳᱭ᱾ ᱦᱮᱸ, ᱫᱩᱲᱩᱵ ᱢᱮ, ᱟᱨ ᱛᱷᱤᱨ ᱠᱚᱜ ᱟᱢ ᱠᱤᱱᱛᱩ, ᱦᱮᱸ? ᱟᱞᱚᱢ ᱨᱚᱲᱟ, ᱦᱮᱸ? ᱱᱟᱹᱭ, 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 ᱱᱟᱹᱭ᱾ जी, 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 यही बोलना में ना, यही बोलना में ना। हाँ, बस हमारा कितना हो गया है? वॉच घंटा कितना का हो गया? करीब लगभग का है, एआई गॉड, करीब लगभग, करीब पहुंच गया हूँ, बहुत करीब ही हूँ, थोड़ा सा और सपोर्ट की ज़रूरत है। ᱥᱟᱜᱮᱱ ᱵᱚᱭᱦᱟ ᱠᱚᱢᱮᱱᱴ ᱠᱟᱱ ᱛᱟᱢᱟ, ᱟᱹᱰᱤ ᱜᱷᱟᱹᱲᱤᱡ ᱵᱟᱫ ᱮᱢ ᱦᱮᱡ ᱮᱱ ᱛᱟᱵᱚᱱᱟ ᱥᱟᱜᱮᱱ ᱵᱚᱭᱦᱟ᱾ ᱢᱚᱡᱽ ᱛᱮ ᱫᱩᱲᱩᱵ ᱢᱮ, ᱚᱱᱮ ᱚᱱᱠᱟ ᱠᱷᱟᱹᱞᱤ ᱠᱤᱪᱨᱤᱡ ᱠᱚ ᱚᱴᱟᱜ ᱵᱟᱲᱟᱭᱟ, ᱢᱚᱡᱽ ᱛᱮ ᱱᱚᱝᱠᱟ ᱫᱩᱲᱩᱵ ᱠᱚᱜ ᱢᱮ᱾ ᱟᱪᱪᱷᱟ, ᱥᱟᱹᱜᱩᱱ ᱵᱚᱭᱦᱟ ᱠᱚᱢᱮᱱᱴ ᱠᱟᱱ ᱛᱟᱦᱮᱱᱟ, "ᱡᱚᱦᱟᱨ ᱜᱮ ᱵᱤᱴᱤ, ᱪᱮᱫ ᱞᱮᱠᱟ ᱢᱮᱱᱟᱢᱟ?" ᱞᱟᱹᱭ ᱢᱮ, ᱪᱮᱫ ᱞᱮᱠᱟ ᱢᱮᱱᱟᱢᱟ? ᱞᱟᱹᱭ ᱢᱮ ᱥᱮ᱾ ᱪᱮᱫ ᱞᱮᱠᱟ ᱢᱮᱱᱟᱢᱟ? ᱟᱢ ᱞᱟᱹᱭ ᱢᱮ, ᱪᱮᱫ ᱞᱮᱠᱟ ᱢᱮᱱᱟᱢᱟ? ᱢᱮᱱ ᱢᱮ, "ᱢᱚᱡᱽ ᱜᱮ ᱦᱤᱱᱟᱹᱧᱟ᱾" ᱟᱢ ᱜᱮ ᱪᱮᱫ ᱞᱮᱠᱟ ᱢᱮᱱᱟᱢᱟ? ᱞᱟᱹᱭ ᱢᱮᱥᱮ᱾ ᱢᱚᱡᱽ ᱜᱮ ᱢᱤᱱᱟᱹᱧᱟ᱾ ᱦᱮᱸ, ᱟᱢ ᱜᱮ ᱪᱮᱫ ᱞᱮᱠᱟ ᱢᱮᱱᱟᱢᱟ? ᱢᱚᱡᱽ ᱛᱮ ᱫᱩᱲᱩᱵ ᱢᱮ, ᱤᱧ ᱪᱮᱫ ᱞᱮᱠᱟᱧ ᱫᱩᱲᱩᱵ ᱠᱟᱱ ᱚᱱᱠᱟ ᱫᱩᱲᱩᱵ ᱢᱮ᱾ ᱱᱚᱸᱰᱮ, ᱱᱚᱸᱰᱮ᱾ ᱤᱧ ᱞᱮᱠᱟ, ᱤᱧ ᱞᱮᱠᱟ, ᱤᱧ ᱞᱮᱠᱟ᱾ ᱦᱮᱸ᱾ ᱵᱟᱠᱷᱟᱡ ᱤᱧ ᱴᱷᱮᱡ ᱚᱸᱰᱮ ᱫᱚ ᱫᱩᱲᱩᱵ ᱢᱮ᱾ ᱚᱛ ᱨᱮ ᱫᱩᱲᱩᱵ ᱢᱮ᱾ ᱛᱟᱦᱞᱮ ᱠᱷᱟᱡ ᱢᱚᱡᱽ ᱦᱩᱭᱩᱜᱼᱟ, ᱦᱮᱸ᱾ ᱧᱮᱞᱚᱜ ᱛᱟᱢᱟ, ᱚᱸᱰᱮ ᱫᱚ ᱫᱩᱲᱩᱵ ᱢᱮ᱾ थोड़ा सा लाइट की प्रॉब्लम हो रही है, ᱚᱸᱰᱮ ᱫᱩᱲᱩᱵ ᱢᱮ, ᱦᱮᱸ? ᱦᱮᱸ, ᱛᱟᱦᱞᱮᱢ ᱧᱮᱞᱚᱜ ᱠᱟᱱᱟ, ᱧᱮᱞᱚᱜ ᱠᱟᱱᱟ? ᱦᱮᱸ᱾ चैटबॉट एआई और कितना है, बता दो। अच्छा, हेमरोम की हमीर हरिन जी कमेंट किया है, यही माशाल्लाह आपकी बेटी है, बहुत प्यारी सी। Thank you. ये मेरी नहीं है, मेरे भैया की है। ᱵᱟ, ᱛᱷᱤᱨᱚᱜ ᱢᱮ, ᱵᱩᱡᱷᱟᱹᱣ, ᱛᱷᱤᱨᱚᱜ ᱢᱮ, ᱫᱩᱲᱩᱵ ᱛᱷᱤᱨ ᱠᱚᱜ ᱢᱮ ᱟᱢ ᱠᱷᱟᱹᱞᱤ, ᱦᱮᱸ? ᱡᱚᱠᱷᱚᱱᱤᱧ ᱢᱮᱛᱟᱢᱟ ᱞᱟᱹᱭᱟᱢ ᱦᱟᱸᱜ, ᱛᱚᱠᱷᱚᱱᱮᱢ ᱞᱟᱹᱭ ᱛᱟᱵᱚᱱᱟ, ᱦᱮᱸ? ᱛᱚᱵᱮ, ᱟᱪᱪᱷᱟ, ᱥᱟᱜᱮᱱ ᱵᱚᱭᱦᱟ ᱠᱚᱢᱮᱱᱴ ᱟᱠᱟᱫᱟ, ᱛᱚᱵᱮ ᱪᱮᱫ ᱪᱮᱫ ᱠᱚ ᱧᱩ ᱵᱟᱲᱟ ᱠᱮᱫᱟ? ᱪᱟ ᱠᱚᱞᱮ ᱧᱩ ᱵᱟᱲᱟ ᱠᱮᱫᱟᱞᱮ ᱡᱟᱜᱮ, ᱟᱨ ᱥᱮᱛᱟᱜ ᱥᱮᱛᱟᱜ ᱡᱟᱜᱮ ᱪᱟ ᱠᱷᱟᱹᱡᱟᱹᱲᱤ ᱠᱚ ᱡᱚᱢ ᱵᱟᱲᱟ ᱦᱩᱭᱱᱟ᱾ और टेक गॉड एआई जी, आपको बता दूं, बहुत ही करीब हूँ, लेकिन और थोड़ा सपोर्ट की ज़रूरत है। इतना समझ लीजिए कि बहुत ही करीब हूँ। हरिम जी कमेंट किया, मेरी तो अभी शादी नहीं हुआ। तो जल्दी जल्दी आप शादी कीजिए, तभी पता चलेगा तो कितना बिंदास रहते हो हम शादीशुदा करने के बाद। ᱥᱟᱜᱮᱱ ᱵᱚᱭᱦᱟ ᱠᱚᱢᱮᱱᱴ, ᱟᱪᱪᱷᱟ, ᱚᱱᱟ ᱫᱚ, तो जल्दी जल्दी आप शादी कीजिए, तो देखोगे कितना अच्छा लगता है संसार में। ᱪᱮᱫ ᱠᱟ ᱤᱧ ᱱᱚᱛᱮ ᱠᱚᱭᱚᱜ ᱠᱟᱱ ᱠᱷᱟᱱ ᱦᱮᱸᱫᱮᱜ ᱠᱟᱱᱟ, ᱱᱤᱭᱟᱹ ᱱᱚᱛᱮ ᱠᱷᱚᱱ ᱵᱮᱥᱤ ᱜᱮ᱾ अब ठीक है। ᱞᱟᱞᱡᱤ ᱢᱟᱨᱟᱱᱰᱤ, ᱞᱟᱞᱡᱤ ᱢᱟᱨᱟᱱᱰᱤ ᱠᱚᱢᱮᱱᱴ ᱮᱫ ᱠᱟᱱ ᱛᱟᱵᱚᱱᱟᱭ᱾ अच्छा, हरीम जी कमेंट किया है, नहीं, नहीं, मैं कभी ना करूँ। क्यों, क्यों भैया, क्या हुआ? शादी करना कोई गलत बात है क्या? ᱟᱨ ᱞᱟᱞᱡᱤ ᱢᱟᱨᱟᱱᱰᱤ ᱠᱚᱢᱮᱱᱴ ᱮᱫ ᱠᱟᱱ, ᱫᱟᱫᱟ ᱠᱟᱦᱟᱸ ᱥᱮ? ᱟᱹᱞᱤᱧ ᱫᱚ ᱵᱚᱭᱦᱟ ᱳᱭᱮᱥᱴ ᱵᱮᱝᱜᱚᱞ ᱠᱷᱚᱱ᱾ ᱟᱨ ᱟᱢ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ, ᱞᱟᱹᱭ ᱛᱟᱵᱚᱱ ᱢᱮ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱞᱟᱞᱡᱤ ᱢᱟᱨᱟᱱᱰᱤ, ᱪᱮᱫ ᱞᱮᱠᱟ ᱢᱮᱱᱟᱢᱟ, ᱠᱚᱢᱮᱱᱴ ᱨᱮ ᱞᱟᱹᱭ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱵᱚᱭᱦᱟ᱾ ᱟᱨ ᱥᱟᱜᱮᱱ ᱵᱚᱭᱦᱟ, ᱟᱢ ᱫᱚ ᱪᱟᱞᱟᱣᱮᱱ ᱛᱟᱵᱚᱱᱟᱢ ᱥᱮ ᱪᱮᱫ? ᱵᱤᱱᱫᱟᱥ ᱫᱤᱞ ᱠᱚᱢᱮᱱᱴ ᱠᱮᱫ ᱛᱟᱵᱚᱱᱟ, ᱟᱫᱚ ᱵᱤᱱᱫᱟᱥ ᱫᱤᱞ ᱫᱚ ᱵᱟᱝ ᱠᱟᱱᱟᱭ, ᱮᱴᱟᱜ ᱤᱧ ᱞᱟᱹᱭᱮᱫ ᱠᱟᱱᱟ᱾ हरीम जी कमेंट किया है, शादी कुछ भी नहीं रखा हुआ। अगर शादी में कुछ भी नहीं रखा हुआ तो लोग जो शादी कर रहे हैं उसका क्या? ᱟᱪᱪᱷᱟ, ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱚᱱᱟ ᱞᱟᱭᱤᱴ ᱟᱯ ᱰᱟᱣᱩᱱᱚᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱞᱟᱦᱟᱜ ᱠᱟᱱ ᱦᱤᱞᱟᱹᱜ ᱠᱟᱱ ᱛᱟᱦᱮᱸ, ᱚᱱᱟ ᱵᱷᱤᱛᱨᱤ ᱫᱚ᱾ ᱦᱤᱞᱟᱹᱜ ᱞᱟᱹᱜᱤᱫ ᱫᱚ ᱵᱟᱝ᱾ ᱱᱤᱛᱚᱜ ᱢᱟ ᱪᱮᱫ ᱞᱮᱠᱟ ᱯᱩᱸᱰ ᱜᱮ ᱧᱮᱞᱚᱜ ᱠᱟᱱᱟ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱪᱮᱫ ᱮᱢ ᱠᱷᱟᱫᱽᱞᱮ ᱠᱟᱜᱼᱟ? ᱟᱨ ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ ᱛᱮᱦᱮᱧ ᱦᱚᱸ᱾ ᱟᱹᱰᱤ ᱜᱷᱟᱹᱲᱤᱡ ᱛᱟᱦᱮᱸ ᱦᱩᱭᱱᱟ, ᱢᱩᱪᱟᱹᱫ ᱥᱮᱫ ᱜᱮᱵᱚᱱ ᱪᱟᱞᱟᱜᱼᱟ ᱦᱟᱸᱜ ᱞᱟᱭᱤᱵᱷ ᱨᱮ᱾ ᱚᱸᱰᱮ ᱫᱚ ᱪᱮᱫ ᱚᱞ ᱠᱟᱱᱟ? ᱟᱨᱚ ᱠᱚ ᱦᱮᱡ ᱠᱟᱱᱟ᱾ लालजी मरांडी, अरे बाबा रे, हरिम जी कमेंट किया, शादी हो जाए तो बंदा खी आ जा नहीं सकता, अपनी मर्जी से कोई काम नहीं कर सकता, कुछ खा पी नहीं सकता। क्यों? तो सभी तो कर रहे हैं ना, थोड़ा सा अपनी मर्जी होगी, थोड़ा सा आपका वाइफ का मर्जी होगी, मत दूँ मैं। तो सभी लोग ऐसे रहेंगे तो कैसे चलेगा भाई? शादी तो ज़रूरी है। ᱟᱨ ᱞᱟᱞᱡᱤ ᱢᱟᱨᱟᱱᱰᱤ ᱠᱚᱢᱮᱱᱴ ᱟᱠᱟᱫ, ᱵᱷᱟᱭᱟ ᱱᱟᱥᱛᱟ ᱯᱟᱱᱤ ᱦᱳ ᱜᱟᱭᱟ, ᱦᱩᱭᱱᱟ? ᱦᱮᱸ, ᱦᱩᱭ ᱵᱟᱲᱟᱭᱮᱱᱟ, ᱛᱷᱚᱲᱟ ᱜᱟᱱ ᱞᱟᱦᱟ ᱧᱚᱜ ᱨᱮᱜᱮ ᱞᱮ ᱡᱚᱢ ᱧᱩ ᱵᱟᱲᱟ ᱠᱮᱫᱟ, ᱪᱟ ᱱᱟᱥᱛᱟ ᱠᱚᱞᱮ ᱡᱚᱢ ᱧᱩ ᱠᱮᱫᱟᱞᱮ᱾ ᱟᱨ ᱟᱢᱮᱢ ᱡᱚᱢ ᱧᱩ ᱠᱮᱫ ᱛᱟᱵᱚᱱᱟ ᱥᱮ ᱵᱟᱝ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱞᱟᱞᱡᱤ ᱢᱟᱨᱟᱱᱰᱤ, ᱵᱷᱟᱭᱟ ᱱᱟᱥᱛᱟ ᱯᱟᱱᱤ ᱦᱩᱭᱱᱟ? ᱦᱮᱸ, ᱦᱩᱭ ᱵᱟᱲᱟᱭᱮᱱᱟ ᱵᱚᱞᱮ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱥᱟᱹᱜᱩᱱ ᱫᱟᱨᱟᱢ, ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱞᱟᱭᱤᱵᱷ ᱫᱚ ᱢᱩᱪᱟᱹᱫ ᱥᱮᱫ ᱦᱟᱸᱜ ᱞᱤᱧ ᱤᱫᱤᱭ ᱜᱮᱭᱟ ᱦᱟᱸᱜ, ᱟᱹᱰᱤ ᱜᱷᱟᱹᱲᱤᱡ ᱦᱩᱭᱱᱟ᱾ ᱟᱨ ᱥᱟᱜᱮᱱ ᱵᱚᱭᱦᱟ ᱠᱚᱢᱮᱱᱴ ᱮᱫ ᱠᱟᱱᱟᱭ, ᱡᱚᱦᱟᱨ ᱜᱮ ᱦᱤᱞᱤ᱾ ᱡᱚᱦᱟᱨ ᱜᱮ, ᱟᱢ ᱜᱮ ᱪᱮᱫ ᱞᱮᱠᱟ ᱦᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱢᱮ᱾ ᱯᱟᱛᱠᱟ ᱜᱮ ᱵᱟᱹᱱᱩᱜ ᱟᱠᱟᱫ ᱛᱟᱢ ᱪᱚ᱾ ᱴᱟᱝ ᱴᱟᱝ᱾ ᱪᱮᱫ ᱞᱟᱹᱭᱟ ᱵᱩᱡᱷᱟᱹᱣ ᱵᱟᱭ ᱧᱟᱢᱟ᱾ ᱯᱟᱛᱠᱟ ᱜᱮ ᱵᱟᱹᱱᱩᱜ ᱟᱠᱟᱫ ᱛᱟᱢ ᱪᱚ᱾ और हरिम जी कमेंट किया है, पैसा आपका बच्चा का लिए, पैसा आपका बच्चा का लिए। कहाँ है भैया पैसा? ठीक है, पैसा भेज देना। थोड़ा सा और भी कुछ दिन रहोगे तो जब चालू हो जाएगा हमारा इस चैनल का, तब भेज देना। अभी से भेज नहीं सकता हूँ, क्योंकि अभी तक इतना भी नहीं हुआ है। ᱦᱮᱸ, ᱤ ᱵᱟᱵᱟ ᱨᱮ, ᱢᱚᱡᱽ ᱜᱮ ᱧᱮᱞᱚᱜ ᱠᱟᱱᱟ ᱱᱟ, ᱵᱚᱛᱚᱨ ᱜᱮ ᱧᱮᱞᱚᱜ ᱠᱟᱱᱟ ᱱᱤ, ᱤ ᱵᱟᱵᱟ ᱨᱮ, ᱵᱚᱛᱚᱨ ᱜᱮ ᱧᱮᱞᱚᱜ ᱠᱟᱱᱟ, ᱤᱧ ᱫᱚ ᱵᱚᱛᱚᱨᱚᱜ ᱠᱟᱹᱱᱟᱹᱧ᱾ ᱦᱮᱸ, ᱤᱧ ᱫᱚ ᱵᱚᱛᱚᱨᱚᱜ ᱠᱟᱹᱱᱟᱹᱧ, ᱤᱧ ᱫᱚ ᱵᱚᱛᱚᱨᱚᱜ ᱠᱟᱹᱱᱟᱹᱧ, ᱵᱟᱵᱟ ᱨᱮ᱾ ᱥᱟᱜᱮᱱ ᱵᱚᱭᱦᱟ ᱠᱚᱢᱮᱱᱴ ᱮᱫ ᱠᱟᱱ ᱛᱟᱵᱚᱱᱟᱭ, ᱟᱨ ᱤᱧ ᱫᱚ ᱵᱮᱱ ᱵᱟᱯᱞᱟ ᱠᱤ ᱵᱟᱯᱞᱟᱜᱼᱟ ᱵᱟᱹᱦᱩ ᱠᱩᱲᱤ? ᱤᱧ ᱫᱚ ᱵᱟᱝ ᱤᱧ ᱵᱟᱯᱞᱟ ᱵᱟᱹᱦᱩ ᱠᱩᱲᱤ, ᱵᱟᱝ ᱤᱧ ᱨᱟᱭᱵᱟᱨ ᱤᱫᱤᱭᱮ ᱠᱟᱱᱟ᱾ ᱚᱱᱟᱛᱮ ᱢᱮᱱᱫᱟ ᱵᱮᱱ ᱵᱟᱯᱞᱟᱜᱼᱟ, ᱚᱱᱟᱛᱮ, ᱚ, ᱢᱮᱱᱫᱟ ᱤᱧ ᱫᱚ ᱟᱨ ᱵᱟᱹᱧ ᱵᱟᱯᱞᱟᱜᱼᱟ, ᱵᱟᱵᱮᱱ ᱨᱟᱭᱵᱟᱨᱤᱧ ᱠᱟᱱᱟ, ᱚᱱᱟᱛᱮᱧ ᱢᱮᱱᱫᱟ᱾ ᱵᱟᱝ, ᱵᱟᱝ, ᱵᱟᱞᱮ ᱨᱟᱭᱵᱟᱨ᱾ ᱟᱢ ᱢᱟᱢ ᱞᱟᱹᱭᱮᱫ ᱠᱟᱱ ᱡᱮ ᱤᱧ ᱫᱚ ᱵᱟᱹᱧ ᱵᱟᱹᱦᱩ ᱦᱟᱛᱟᱲᱟ ᱡᱚᱝ ᱠᱟᱱᱟ᱾ ᱢᱮᱱᱫᱟ ᱤᱧ ᱫᱚ ᱟᱨ ᱵᱟᱹᱧ ᱵᱟᱯᱞᱟᱜᱼᱟ᱾ ᱟᱢ ᱜᱮᱛᱚᱢ ᱞᱟᱹᱭᱮᱫ ᱠᱟᱱ ᱛᱟᱦᱮᱸᱫ, ᱵᱟᱹᱧ ᱵᱟᱯᱞᱟ ᱡᱚᱝ ᱠᱟᱱᱟ, ᱤᱧ ᱫᱚ ᱵᱟᱹᱧ ᱵᱟᱹᱦᱩ ᱡᱚᱝ ᱠᱟᱱᱟ᱾ ᱛᱟᱦᱞᱮ ᱪᱤᱠᱟᱹᱧ ᱨᱟᱭᱵᱟᱨᱟᱢᱟ? हर एक जी कमेंट किया है, मैं ना दो मैसेज किया है, देखना। देखना दोनों मैसेज। मैसेज क्या है तो आप, ᱚᱱᱮ, ᱤᱭᱟᱹ ᱪᱮᱫ ᱠᱟᱱᱟ, ᱡᱳᱨ ᱜᱮ ᱟᱲᱟᱜ ᱠᱟᱫᱟ ᱚᱱᱟ ᱜᱮ᱾ तो हरेम जी, आप मैसेज कहाँ, जो वीडियो में मैसेज किया है कुछ, कहाँ से, कहाँ में, मतलब, कमेंट कहाँ किया है हमारे साथ? ओए, ओए, ओए। हरेम जी, मैंने दो मैसेज, ऐसे में मैसेज किया है। ᱟᱪᱪᱷᱟ, ᱥᱟᱜᱮᱱ ᱵᱚᱭᱦᱟ ᱠᱚᱢᱮᱱᱴ ᱠᱟᱱ ᱛᱟᱵᱚᱱᱟᱭ, ᱱᱤᱛ ᱫᱚ ᱨᱟᱭᱵᱟᱨᱤᱧ ᱢᱮ ᱦᱤᱞᱤ, ᱵᱟᱯᱞᱟ ᱢᱚᱱᱮᱭᱤᱧ ᱠᱟᱱᱟ᱾ ᱚ, ᱛᱤᱦᱤᱧ ᱜᱟᱯᱟ ᱫᱚ ᱵᱟᱯᱞᱟ ᱨᱮᱭᱟᱜ ᱢᱚᱱᱮᱭᱟᱢ ᱠᱟᱱᱟ, ᱟᱨ ᱛᱚᱠᱷᱚᱱ ᱫᱚ ᱵᱟᱝ ᱢᱚᱱᱮᱭᱟᱢ ᱠᱟᱱ ᱛᱟᱦᱮᱸᱜᱼᱟ᱾ ᱵᱮᱥ, ᱴᱷᱤᱠ ᱜᱮᱭᱟ, ᱛᱟᱦᱞᱮ ᱨᱟᱭᱵᱟᱨᱟᱢᱟ ᱱᱤᱛ ᱦᱚᱸ᱾ ᱛᱚᱠᱷᱚᱱ ᱮᱢ ᱞᱟᱹᱭᱮᱫ ᱠᱟᱱ ᱛᱟᱦᱮᱸᱜᱼᱟ, ᱵᱟᱹᱧ ᱵᱟᱯᱞᱟᱜᱼᱟ᱾ ᱟᱨ ᱛᱤᱦᱤᱧ ᱜᱟᱯᱟ ᱫᱚ ᱵᱟᱯᱞᱟ ᱥᱟᱱᱟᱭᱮᱫ ᱢᱮᱭᱟ? ᱚ, ᱵᱮᱥ, ᱴᱷᱤᱠ ᱜᱮᱭᱟ, ᱛᱟᱦᱞᱮ ᱨᱟᱭᱵᱟᱨᱟᱢᱟ ᱛᱟᱦᱞᱮ᱾ ᱚᱱᱟᱛᱮᱧ ᱢᱮᱛᱟᱢ ᱠᱟᱱ ᱛᱟᱦᱮᱸ, ᱦᱤᱡᱩᱜ ᱢᱮ ᱟᱞᱮ ᱥᱮᱫ, ᱠᱩᱲᱤᱧ ᱩᱫᱩᱜ ᱠᱮᱢᱟᱹᱧ, ᱚᱱᱟ ᱵᱟᱢ ᱦᱤᱡᱩᱜ ᱠᱟᱱᱟ᱾ ᱵᱟᱝ ᱛᱮ? ᱢᱟᱨᱟᱝ ᱵᱟ ᱢᱮᱛᱟᱭ ᱢᱮ ᱥᱮ ᱚᱱᱠᱟ᱾ ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱᱟᱢ, ᱪᱤᱠᱟᱞᱮ ᱧᱟᱢ ᱢᱟ ᱵᱟᱹᱦᱩ ᱛᱟᱠᱚ ᱵᱟᱝ? हरिम जी, हरिम जी कमेंट किया है, मैं ना बोला था का आप ना बताया नहीं का कैसे कैसा बाजू आपका, कैसे भेजू आपका बच्चे के लिए पैसे। वो अभी समझ में आया, तो तभी नहीं समझ में आया था। तो करीम जी, सॉरी, इसमें तो थोड़ा सा दिक्कत हो रहा है क्या? हाँ, भेज सकते हो, मेरा एक नंबर है, पेटीएम का नंबर है, तो उसमें भेज सकते हो। फिलहाल तो लाइव में तो नहीं बोल सकता ना मैं आपको। आप मेरे फेसबुक पे जुड़ जाओ, इस यहाँ पे फेसबुक पे जुड़ जाओ, तो फेसबुक में कमेंट कीजिएगा और फेसबुक पे सही जानकारी मैं सही दे दूँगी आपको। फिलहाल अभी लाइव चल रहा है, तो लाइव में तो नहीं बोल सकता ना, प्रॉब्लम हो सकता है, इसीलिए मैं नहीं बोल सकता। आप फेसबुक, मेरा फेसबुक पेज है, डिस्क्रिप्शन में लिंक है, तो उसमें फॉलो कीजिए। आप वहाँ से कमेंट कर सकते हो, तो मैं आपको वहाँ पर भेज दूँगी। हमारे जो ये क्या कहते हैं इसको, हरिन जी कमेंट किया, अच्छा अच्छा। हाँ, फेसबुक पेज पे फॉलो कीजिएगा, वहाँ पर सब मैं हमेशा रहता हूँ और वहाँ से कमेंट कीजिएगा, वहाँ से मैसेज कीजिएगा, तो मैं वहाँ पर सभी जानकारी दे दूँगी आपको। और लाइव में आने के लिए बहुत बहुत धन्यवाद। ই বাবা রে, ই বাবা রে। हरिन जी ने कमेंट किया है, आपका बच्चा कितना है? तो मेरा एक ही बच्चा है, मेरा वो एक ही बच्चा है, ये मेरा क्या कहते हैं, मेरा भाई। हाँ, ये बच्चा है ना, ये जो मेरे साथ है, ये बच्चा मेरा भाई का है। और मेरा बच्चा खेलने गया है, अभी तक नहीं आया। वो सुबह चाय नाश्ता करके वो खेलने चला गया। और ये मेरा भाई का बच्चा है, मेरा एक ही बच्चा है। हरिन जी ने कमेंट किया है, आपका कितना अच्छा। ᱨᱤᱡᱷᱟᱹᱣ ᱢᱚᱱᱮ ᱫᱩᱞᱟᱹᱲ ᱡᱷᱟᱱᱰᱟ, ᱵᱟᱵᱟᱨᱮ, ᱟᱹᱰᱤ ᱟᱹᱰᱤ ᱱᱟᱯᱟᱭ ᱧᱩᱛᱩᱢ ᱛᱟᱭ, ᱨᱤᱡᱷᱟᱹᱣ ᱢᱚᱱᱮ ᱫᱩᱞᱟᱹᱲ ᱡᱷᱟᱱᱰᱟ᱾ ᱟᱹᱰᱤ ᱱᱟᱯᱟᱭ ᱫᱟᱫᱟ ᱟᱨ ᱦᱤᱞᱤ ᱟᱨ ᱵᱤᱴᱤ᱾ ᱦᱮᱸ, ᱟᱹᱰᱤ ᱱᱟᱯᱟᱭ ᱜᱮ, ᱟᱹᱰᱤ ᱦᱮᱸ, ᱟᱹᱞᱤᱧ ᱢᱟ ᱱᱟᱯᱟᱭ ᱜᱮ᱾ ᱟᱨ ᱟᱢ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱵᱚᱭᱦᱟ ᱥᱟᱹᱜᱩᱱ ᱫᱟᱨᱟᱢ ᱟᱨ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱢᱮ᱾ ᱦᱟᱨᱤᱢ ᱡᱤ ᱱᱮ ᱠᱚᱢᱮᱱᱴ ᱫᱟ, ᱳ ᱢᱟᱥᱟᱞᱞᱟᱦ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ ᱩᱥᱟᱹᱨᱟ᱾ ᱩᱯᱷ, ᱵᱟᱵᱟᱨᱮ᱾ ᱫᱟᱲᱮᱭᱟᱜᱼᱟ᱾ ᱡᱩᱪᱷᱩ ᱱᱟᱞᱟᱝ, ᱮ ᱵᱟᱵᱟ ᱨᱮ, ᱡᱩᱪᱷᱩ ᱱᱟᱞᱟᱝ, ᱡᱩᱪᱷᱩ ᱱᱟᱞᱟᱝ᱾ ᱟᱨ ᱞᱟᱭᱤᱵᱷ ᱨᱮ ᱟᱹᱰᱤ ᱜᱷᱟᱹᱲᱤᱡ ᱜᱮ ᱦᱮᱡ ᱦᱩᱭᱱᱟ, ᱟᱨ ᱩᱥᱟᱹᱨᱟ ᱠᱚᱢᱮᱱᱴ ᱜᱚᱫ ᱛᱟᱵᱚᱱ ᱢᱮ, ᱰᱷᱮᱨ ᱜᱷᱟᱹᱲᱤᱡ ᱵᱟᱝ ᱛᱟᱦᱮᱸ ᱦᱩᱭᱩᱜ ᱛᱟᱢᱟ᱾ ᱦᱮᱰᱤᱝ ᱡᱤ ᱠᱚᱢᱮᱱᱴ ᱠᱤᱭᱟ, ᱟᱯ ᱯᱟᱠᱤᱥᱛᱟᱱ ᱢᱮ ᱦᱳ ᱭᱟ ᱤᱱᱰᱤᱭᱟ ᱥᱮ? हम लोग इंडिया से है। पहले बताया था ना, वेस्ट बंगाल बताया था, तो हम लोग ये इंडिया से है और आप पाकिस्तान से लाइव में आने के लिए आपको बहुत बहुत धन्यवाद। हम लोग इंडिया से है, इंडिया वेस्ट बंगाल से। ᱢᱚᱡᱽ ᱛᱮ ᱫᱩᱲᱩᱵ ᱢᱮ, ᱯᱮᱱ ᱦᱚᱸ ᱵᱟᱭ ᱦᱚᱨᱚᱜᱟ, ᱪᱮᱫ ᱜᱮ ᱵᱟᱝ, ᱢᱚᱡᱽ ᱛᱮ ᱵᱟᱭ ᱫᱩᱲᱩᱵ ᱠᱟᱱᱟ᱾ ᱠᱟᱴᱟᱣ ᱠᱟᱴᱟᱣ᱾ ᱟᱞᱚᱢ ᱠᱟᱹᱭᱟ᱾ ᱢᱟᱱᱮ ᱯᱮᱱ ᱦᱚᱨᱚᱜ ᱠᱟᱜ ᱜᱮᱭᱟ, ᱦᱮᱸ, ᱦᱚᱨᱚᱜ ᱠᱟᱜ ᱜᱮᱭᱟ, ᱦᱚᱨᱚᱜ ᱠᱟᱜ ᱜᱮᱭᱟ᱾ ᱫᱚ ᱢᱮ ᱱᱚᱝᱠᱟ ᱫᱚ ᱢᱚᱡᱽ ᱛᱮ ᱫᱩᱲᱩᱵ ᱢᱮ ᱫᱚ᱾ ᱢᱚᱡᱽ ᱛᱮ ᱵᱟᱭ ᱫᱩᱲᱩᱵᱼᱟ ᱠᱷᱟᱹᱞᱤ᱾ अच्छा, हरिन जी कमेंट किया है, आप पाकिस्तान में हो या इंडिया से? अच्छा, फिलहाल हम लोग इंडिया से तो ᱞᱟᱹᱭ ᱠᱮᱫᱟ᱾ ᱟᱨ ᱩᱥᱟᱹᱨᱟ ᱩᱥᱟᱹᱨᱟ ᱦᱮᱡ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ᱾ ᱟᱨ ᱥᱟᱜᱮᱱ ᱵᱚᱭᱦᱟ, ᱟᱢ ᱫᱚᱢ ᱪᱟᱞᱟᱣᱮᱱ ᱛᱟᱵᱚᱱᱟ ᱥᱮ ᱪᱮᱫ? ᱠᱚᱢᱮᱱᱴ ᱨᱮ ᱞᱟᱹᱭ ᱛᱟᱵᱚᱱ ᱢᱮ᱾ ᱢᱚᱡᱽ ᱛᱮ ᱫᱩᱲᱩᱵ ᱠᱚᱜ ᱫᱚ, ᱢᱚᱡᱽ ᱛᱮ ᱪᱤᱠᱟᱹᱛᱮ ᱢᱚᱡᱽ ᱛᱮ ᱵᱟᱭ ᱫᱩᱲᱩᱵ? ᱯᱟᱴᱜᱟᱱᱰᱚ ᱫᱩᱲᱩᱵ ᱢᱮ᱾ ᱯᱟᱴᱜᱟᱱᱰᱚ ᱛᱮ ᱦᱩᱭᱩᱜᱼᱟ, ᱱᱚᱝᱠᱟ ᱯᱟᱴᱜᱟᱱᱰᱚ ᱛᱮ᱾ ᱤᱧ ᱪᱮᱫ ᱞᱮᱠᱟ ᱯᱟᱴᱜᱟᱱᱰᱚ ᱛᱮ ᱫᱩᱲᱩᱵ ᱠᱟᱱᱟ ᱥᱮ? ᱯᱟᱴᱜᱟᱱᱰᱚᱭ ᱛᱟᱢ, ᱵᱟᱢ ᱯᱟᱴᱜᱟᱱᱰᱚ᱾ ᱦᱮᱸ, ᱱᱚᱜᱼᱚ ᱱᱚᱝᱠᱟ ᱢᱚᱡᱽ ᱜᱮᱠᱚ ᱫᱩᱲᱩᱵ ᱠᱚᱜᱼᱟ ᱚᱱᱠᱟ᱾ ᱛᱚᱵᱮ ᱠᱚ ᱚᱱᱟ ᱢᱚᱡᱽ ᱜᱤᱫᱽᱨᱟᱹ ᱠᱟᱱ ᱛᱟᱞᱮᱭᱟ ᱟᱞᱮ᱾ ᱱᱩᱜᱼᱩᱭ ᱧᱮᱞᱮ ᱯᱮᱥᱮ ᱢᱚᱡᱽ ᱜᱤᱫᱽᱨᱟᱹ᱾ कैसे बच्ची है, देखिए तो आप बताइए थोड़ा, बहुत अच्छी लग रही है ना? हरीम जी देखिए तो, बहुत ही शरारती कर रहा है। ᱧᱮᱞ ᱢᱮᱥᱮ, कैसी लगती है, कैसे लगता है देखो इस बच्चे को। हाँ, बहुत अच्छा लगता है। हरिन जी कमेंट किया, मैं ना सोचा आपका बच्चा का लिए कपड़ा भेजा देती, पर आप इंडिया से हो, आप इंडिया से। हाँ जी, हम लोग इंडिया से हूँ, तो ये आपको ये ज़रूरत नहीं है, तो आपने जो बोला वो ही कर दीजिए, तो इतना ही काफ़ी है। आप जो लाइव में आया, इतना ही काफ़ी है हमारे लिए। और हमारे वीडियो, हमारे चैनल पर जुड़ रहिए, इतना काफ़ी है। ᱩᱱᱤ ᱞᱟᱹᱭᱫᱟᱭ, ᱟᱨ ᱠᱚ ᱢᱮᱱᱫᱟ, ᱟᱢᱨᱮᱱ ᱜᱤᱫᱽᱨᱟᱹ ᱞᱟᱹᱜᱤᱫ ᱟᱝᱨᱚᱵ ᱤᱧ ᱠᱩᱞ ᱠᱮᱢᱟ ᱚᱱᱞᱟᱭᱤᱱ ᱛᱮ, ᱟᱫᱚ ᱟᱢᱟᱜ ᱤᱱᱰᱤᱭᱟ ᱨᱮᱱ ᱠᱟᱱᱟ᱾ ᱩᱠᱩᱨ? ᱦᱮᱸ, ᱩᱠᱩᱨ, ᱩᱠᱩᱨ᱾ ᱢᱮᱱᱫᱟᱭ, ᱟᱢ ᱢᱟ ᱤᱱᱰᱤᱭᱟ ᱨᱮᱱ ᱠᱟᱱᱟᱢ, ᱟᱫᱚ ᱪᱤᱠᱟᱹᱧ ᱠᱩᱞᱮᱭᱟ ᱜᱤᱫᱽᱨᱟᱹ, ᱪᱤᱠᱟᱹᱧ ᱠᱩᱞ ᱟᱹᱠᱤᱱᱟ ᱟᱝᱨᱚᱵ ᱠᱚ? ᱮᱱᱟᱱ ᱫᱚ ᱢᱮᱱᱫᱟ, ᱯᱚᱭᱥᱟᱧ ᱮᱢᱟ ᱠᱤᱱᱟ ᱜᱤᱫᱽᱨᱟᱹ, ᱚᱱᱠᱟᱭ ᱫᱟᱭ᱾ ᱢᱮᱱᱫᱟ, ᱯᱚᱭᱥᱟ ᱫᱚ ᱪᱤᱠᱟᱹᱧ ᱠᱩᱞᱟ? ᱟᱫᱚᱧ ᱢᱮᱱᱫᱟ, ᱯᱚᱭᱥᱟ ᱫᱚ ᱪᱤᱠᱟᱹᱢ ᱠᱩᱞᱟ? ᱟᱫᱚ ᱞᱟᱭᱤᱵᱷ ᱨᱮᱫᱚ ᱪᱤᱠᱟᱹ ᱟᱫᱚ ᱯᱚᱭᱥᱟ ᱫᱚᱢ ᱠᱩᱞᱟ ᱮᱱᱛᱮᱫ? ᱢᱮᱛᱟᱭ ᱠᱟᱱᱟᱭ, ᱟᱢ ᱛᱟᱦᱞᱮ ᱯᱷᱮᱥᱵᱩᱠ ᱨᱮ ᱦᱤᱡᱩᱜ ᱢᱮ, ᱚᱸᱰᱮ ᱢᱮᱥᱮᱡᱽ ᱢᱮ, ᱤᱧ ᱦᱟᱸᱜ ᱚᱸᱰᱮ ᱡᱚᱛᱚ ᱰᱤᱴᱮᱞᱥ ᱤᱧ ᱮᱢᱟᱢᱟ᱾ ᱟᱫᱚ ᱢᱮᱱᱫᱟ, ᱤᱭᱟᱹᱧ ᱠᱩᱞ ᱠᱮᱭᱟ, ᱟᱝᱨᱚᱵ ᱤᱧ ᱠᱩᱞ ᱠᱤᱱᱟ ᱵᱚᱞᱮ᱾ नहीं, नहीं, मैं इंशाल्लाह, करीम जी ने कमेंट किया, नहीं, नहीं, मैं इंशाल्लाह आपका बच्चा का लिए जो हो सकता मैं करूँगी। वो तो फिलहाल क्या बताऊँ आपको, इसमें तो बड़ा ही, माने क्या कहते हैं, हिंदी में थोड़ा सा बोलने में दिक्कत हो रहा है। बहुत ही मेहरबानी होगी अगर, क्या बताऊँ, हिंदी तो आता नहीं है ठीक से, तो थोड़ा थोड़ा बोलने में दिक्कत हो रहा है। ᱟᱨ ᱦᱮᱸ, ᱟᱵᱟᱨ ᱪᱮᱫ ᱞᱮᱠᱟᱭ ᱫᱩᱲᱩᱵ ᱮᱱᱟ ᱧᱮᱞᱮ ᱢᱮ᱾ ᱢᱚᱡᱽ ᱛᱮ ᱯᱟᱴ ᱜᱟᱸᱰᱚ ᱛᱮ ᱫᱩᱲᱩᱵ ᱢᱮ᱾ ᱚᱸᱰᱮ ᱜᱮ ᱤᱧ ᱴᱷᱮᱡ᱾ ᱩᱱᱤ ᱧᱮᱞ ᱢᱮ ᱪᱮᱫ ᱞᱮᱠᱟᱭ ᱫᱩᱲᱩᱵ ᱠᱟᱱᱟ, ᱞᱟᱹᱭ ᱢᱮᱥᱮ᱾ ᱟᱢ ᱵᱟᱠᱷᱟᱡ ᱚᱸᱰᱮ ᱫᱩᱲᱩᱵ ᱢᱮ᱾ ᱦᱮᱸ, ᱟᱢ ᱵᱚᱲᱚ ᱠᱟᱛᱮ ᱫᱩᱲᱩᱵ ᱢᱮ᱾ ᱦᱮᱸ᱾ ᱵᱟᱝ ᱫᱩᱲᱩᱵ ᱚᱱᱠᱟ ᱛᱤ ᱚᱱᱠᱟ᱾ ᱱᱤᱛᱚᱝ ᱫᱚ ᱯᱟᱴ ᱜᱟᱸᱰᱚᱜ ᱠᱟᱱᱟ᱾ ᱤᱧ ᱴᱷᱮᱱ ᱫᱩᱲᱩᱵ ᱞᱮᱱᱠᱷᱟᱱ ᱤᱧ ᱪᱮᱫ ᱞᱮᱠᱟ ᱯᱟᱴ ᱜᱟᱸᱰᱚᱜ ᱠᱟᱱᱟ, ᱚᱱᱠᱟ ᱯᱟᱴ ᱜᱟᱸᱰᱚ ᱛᱮ, ᱦᱮᱸ᱾ ᱟᱨ ᱵᱟᱠᱷᱟᱱ ᱱᱤᱛᱚᱝ ᱚᱱᱠᱟ ᱫᱩᱲᱩᱵ ᱠᱚᱜ ᱢᱮ, ᱦᱮᱸ᱾ चलो मैं आती हूँ। ठीक है हरिन जी, अच्छे रहिए, ठीक से रहिए। और हमें भी बहुत बहुत टाइम हो गया है लाइव में आने के लिए, लाइव में बहुत टाइम हुआ फिलहाल। तो फिर मिलेंगे कल सुबह ही, ऐसा ही इसी टाइम पे हम लोग लाइव में आ जाएंगे फिर, कल भी। डेली का इस टाइम पे भी हम इस टाइम पे ही लाइव में आते हैं सुबह सुबह। तो ठीक है, श्रीराम कुलामी की कुलकामी, श्रीराम कुलकामी, हाय श्रीराम कुलकामी, कैसे हो आप? कमेंट में बताइए। नागपुर से हूँ, श्रीराम कुलकामी नागपुर से हूँ, और हम वेस्ट बंगाल से हूँ। तो कैसे हो आप श्रीराम कुलकामी? कमेंट ᱠᱟᱱ ᱛᱟᱵᱚᱱᱟ नागपुर से। जय श्री राम। हमीर जी कमेंट किया है, अपना भी को स्कूल का लिए तैयार कर लो। हाँ, तो हम लोग थोड़ी स्कूल जाएंगे, बच्चे लोग जाएंगे स्कूल, उसे भी तैयार करना है और भी बहुत कुछ, बहुत सारा काम है। तो इसीलिए बहुत टाइम हो गया है, तो फिलहाल टाइम नहीं है और काम भी है बहुत सारा। तो इसी टाइम के बीच में हम लोग लाइव में आते हैं, वीडियो भी बनाते हैं कभी कभी। तो सर श्रीराम कुलकामी कमेंट किया, good morning, hello, same to you Shriram कुलकामी, कैसे हो आप? कमेंट बताइए। और श्रीराम कुलकामी, मस्त हूँ। अच्छा, तो श्रीराम कुलकामी, ओ तेरे में बस। ᱦᱮᱸ, ᱱᱮᱛᱟᱨ ᱤᱧ ᱠᱩᱞ ᱠᱟᱭ ᱢᱮ, ᱚᱱᱛᱮ ᱠᱷᱟᱡ ᱵᱟᱭ ᱠᱩᱞ ᱤᱫᱤᱭᱟ᱾ अरे यार, कॉल आ गया है थोड़ा सा के लिए। हाँ, तो थोड़ी देर के लिए कॉल रिसीव करना पड़ा, इसके लिए माफ़ी चाहता हूँ। हरीश जी कमेंट किया, मैं ना बोला, मैं अपना भाई को तैयार करो। कर लो। हाँ, तो तैयार कर दूंगी, थोड़ा टाइम भी हो गया, बहुत देर से लाइव में आया हूँ, तो हमारे भी टाइम नहीं ज़्यादा। ᱟᱪᱪᱷᱟ, ᱱᱤᱛᱮᱥ ᱵᱚᱭᱦᱟ ᱠᱚᱢᱮᱱᱴ ᱠᱟᱱ ᱛᱟᱵᱚᱱᱟᱭ, "भाई कहाँ से हो?" तो हम लोग वेस्ट बंगाल से हूँ, वेस्ट बंगाल पूर्व बर्धमान से। और आप कहाँ से कमेंट कर रहे हो, जल्दी बताइए कमेंट में। नितेश म्यूट है। हाँ जी, थोड़ा सा कल, थोड़ा सा इमरजेंसी था, इसीलिए म्यूट कर दिया था। तो आप बताइए, आप कहाँ से कमेंट किया है, और लाइव में आने के लिए बहुत बहुत धन्यवाद नितेश जी। मैं भारत से, अरे यार, भारत से तो मैं भी हूँ भारत से। भारत से मतलब भारत कौन सा देश, कौन सा स्टेट से? इंडिया से। अरे यार, मैं भी तो इंडिया से हूँ। कौन सा डिस्ट्रिक्ट से हो, कौन सा स्टेट से हो, यही बताओ। इंडिया से तो हम भी हैं। ᱟᱨ ᱥᱟᱱᱟᱢ ᱠᱚᱜᱮ ᱤᱥᱞᱟᱢᱟᱵᱟᱫ᱾ ᱟᱪᱪᱷᱟ, ᱱᱤᱛᱮᱥ जी ने कमेंट किया इस्लामाबाद। Thank you Islamabad, और इस्लामाबाद से लाइव में आने के लिए बहुत बहुत धन्यवाद जी आप, नितेश जी। और कैसे हो आप, कमेंट में बताइए। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱟᱹᱰᱤ ᱜᱷᱟᱹᱲᱤᱡ ᱦᱩᱭᱱᱟ ᱞᱟᱭᱤᱵᱷ ᱨᱮ ᱦᱮᱡ ᱞᱟᱹᱜᱤᱫ ᱛᱮ, ᱛᱚ ᱱᱤᱛᱚᱝ ᱫᱚ ᱞᱟᱭᱤᱵᱷ ᱢᱩᱪᱟᱹᱫ ᱥᱮᱫ ᱜᱮ ᱤᱫᱤ ᱦᱩᱭᱩᱜᱼᱟ᱾ और हमारा टाइम भी हो गया है, बहुत देर से लाइव में हूँ। तो नितेश जी ने कमेंट किया है, इस्लामाबाद तो पाकिस्तान में है। हो सकता है, इतना तो नहीं सोचा था, हो सकता है इस्लामाबाद पाकिस्तान में ही होगा, लेकिन फिलहाल अभी तो मैं आपसे हूँ। मैं, नितेश जी कमेंट किया है, मैं यूपी से हूँ। Thank you UP से आने के लिए, लाइव में आने के लिए। श्रीराम कोलामी ने कमेंट ᱠᱟᱱ ᱛᱟᱵᱚᱱᱟ, भाभी आप अच्छी हो? हाँ, पता है, पता नहीं अच्छी है या बुरी है, लेकिन हो सकता है अच्छी है। Thank you comment करने के लिए, मतलब, क्या कहते हैं उसको यार? ᱫᱷᱚᱱᱭᱚᱵᱟᱫ᱾ ᱟᱹᱞᱤᱧ ᱦᱤᱲᱤᱧᱮᱫ ᱠᱟᱱ ᱛᱟᱵᱚᱱᱟ᱾ तो लाइव में, बहुत देर से लाइव में आया हूँ, तो फिलहाल अभी क्या खत्म करना पड़ेगा लाइव। बहुत टाइम हो गया लाइव में आने में, मतलब आया था तो बहुत देर से हो, बहुत टाइम हो गया, तो फिलहाल हमारा और भी काम है। तो फिर मिलेंगे कल नेक्स्ट डे, नेक्स्ट लाइव में। तो नेक्स्ट लाइव में इस टाइम पर भी लाइव में आऊँगा। नितेश जी कमेंट किया है, भाई आपकी पाकिस्तान के बारे में क्या राय है? फिलहाल मैं कैसे बताऊं पाकिस्तान के बारे में, फिलहाल मेरे पास राय तो बहुत सारे हैं, लेकिन अभी तो नहीं बता सकता ना, अभी लाइव में चल रहा है तो, और मेरे पास टाइम भी नहीं है। बहुत बहुत पहले अगर आया होता तो मैं आपसे कुछ बता पाता, क्या बोलते हैं, बात कर सकता था। तो अभी मेरा टाइम तो बहुत टाइम हो गया, तो मैं फिलहाल लाइव अभी इस टाइम पे बंद करना चाहूँगा। बहुत देर हो चुका है और भी काम है, तो इसलिए लाइव मैं ख़त्म करना चाह रहा हूँ। तो लाइव में नितेश जी लाइव में आने के लिए बहुत बहुत धन्यवाद। और क्या कहते हैं, ठीक है, जय हिंद सभी को। जय हिंद। जय हिंद, जय भारत। तो आज का लाइव इतना ही, फिर मिलेंगे नेक्स्ट लाइव में। ᱴᱟᱴᱟ᱾ ᱴᱟᱴᱟ, ᱵᱟᱭ ᱵᱟᱭ᱾ ᱴᱟᱴᱟ᱾ ᱦᱮᱸ, ᱚᱱᱠᱟ ᱜᱮ ᱢᱚᱡᱽ ᱜᱮ ᱛᱟᱦᱮᱱ ᱛᱟᱵᱚᱱ ᱯᱮ᱾ आज के लाइव के लिए खत्म, खत्म।